ᱛᱮᱦᱮᱧᱟᱜ ᱜᱟᱭᱟᱱ ᱢᱩᱴᱷᱟᱹᱱ, ᱚᱞ ᱟᱠᱟᱫᱟᱭ ᱥᱤᱛᱟᱨᱟᱢ ᱵᱟᱥᱠᱮ, ᱥᱟᱯᱲᱟᱣ ᱟᱠᱟᱫᱟᱭ ᱯᱚᱨᱤᱢᱚᱞ ᱦᱮᱢᱵᱨᱚᱢ᱾ ᱜᱟᱭᱟᱱ ᱢᱩᱴᱷᱟᱹᱱ᱾ ᱛᱷᱤᱨᱚᱜ ᱯᱮ, ᱛᱷᱤᱨᱚᱜ ᱯᱮ, ᱛᱷᱤᱨ ᱞᱮᱱ ᱯᱮ᱾ ᱟᱛᱳ ᱦᱚᱲ ᱠᱚ ᱟᱞᱚ ᱯᱮ ᱜᱳᱞᱢᱟᱞ ᱛᱟᱵᱚᱱᱟ᱾ ᱱᱚᱛᱮ ᱨᱮ ᱫᱩᱲᱩᱵ ᱢᱮᱥᱮ, ᱢᱟ, ᱱᱚᱣᱟ ᱫᱷᱟᱨᱮ ᱨᱮᱜᱮ᱾ ᱛᱮᱦᱮᱧᱟᱜ ᱱᱚᱣᱟ ᱫᱩᱯᱲᱩᱵ ᱫᱚ ᱟᱵᱚ ᱟᱛᱳ ᱨᱤᱞᱟᱹᱢᱟᱞᱟ ᱜᱟᱶᱛᱟ ᱨᱤᱱᱤᱡ ᱯᱟᱨᱥᱮᱛ ᱥᱟᱢᱟᱱᱚᱢ ᱵᱟᱹᱵᱩᱭ ᱦᱚᱦᱚ ᱦᱚᱪᱚ ᱟᱠᱟᱫᱤᱧᱟ᱾ ᱟᱫᱚ ᱪᱮᱫ ᱠᱷᱟᱹᱛᱤᱨᱮ ᱦᱚᱦᱚ ᱟᱠᱟᱫᱟ, ᱚᱱᱟ ᱫᱚ ᱟᱡ ᱴᱷᱮᱱ ᱠᱷᱚᱱ ᱜᱮᱵᱚᱱ ᱟᱸᱡᱚᱢ ᱞᱮᱜᱮ᱾ ᱥᱟᱢᱟᱱᱚᱢ ᱵᱟᱹᱵᱩ, ᱢᱟ ᱞᱟᱹᱭ ᱢᱮ᱾ ᱢᱟᱹᱡᱷᱤ ᱵᱟᱵᱟ ᱥᱟᱶᱛᱮ ᱥᱟᱱᱟᱢ ᱠᱚᱜᱮ ᱡᱚᱦᱟᱨ᱾ ᱟᱹᱰᱤ ᱨᱟᱹᱥᱠᱟᱹᱧ ᱟᱴᱠᱟᱨ ᱮᱫᱟ᱾ ᱟᱛᱳ ᱨᱮᱱ ᱫᱟᱫᱟ, ᱦᱤᱞᱤ, ᱫᱟᱹᱭ, ᱢᱟᱹᱭ, ᱵᱟᱹᱵᱩ ᱛᱟᱠᱚ, ᱦᱚᱯᱚᱱ ᱵᱟ, ᱢᱟᱨᱟᱝ ᱵᱟ, ᱦᱚᱯᱚᱱ ᱟᱭᱳ, ᱢᱟᱨᱟᱝ ᱟᱭᱳ, ᱥᱟᱱᱟᱢ ᱠᱚᱯᱮ ᱥᱮᱴᱮᱨ ᱟᱠᱟᱱ ᱛᱮ ᱟᱹᱰᱤ ᱨᱟᱹᱥᱠᱟᱹᱧ ᱟᱴᱠᱟᱨ ᱮᱫᱟ᱾ ᱮ ᱵᱟᱹᱵᱩ, ᱚᱲᱟᱜ ᱠᱟᱹᱢᱤ ᱵᱟᱹᱜᱤ ᱠᱟᱛᱮ ᱫᱩᱯᱩᱲᱩᱵ ᱨᱤᱧ ᱦᱮᱡ ᱟᱠᱟᱱ᱾ ᱞᱚᱜᱚᱱ ᱞᱟᱹᱭ ᱢᱮ, ᱪᱮᱫᱟᱜ ᱮᱢ ᱦᱚᱦᱚ ᱟᱠᱟᱫᱟ? ᱦᱳᱭ ᱢᱟᱨᱟᱝ ᱟᱭᱳ, ᱞᱟᱹᱭ ᱮᱫᱟᱹᱧ᱾ ᱡᱟᱦᱟᱸ ᱠᱷᱟᱹᱛᱤᱨ ᱥᱟᱱᱟᱢ ᱟᱛᱳ ᱦᱚᱲ ᱦᱚᱦᱚ ᱦᱩᱭ ᱟᱠᱟᱱᱟ, ᱚᱱᱟ ᱫᱚ ᱦᱩᱭᱩᱜ ᱠᱟᱱᱟ ᱟᱛᱳ ᱨᱮᱱᱟᱜ ᱨᱤᱞᱟᱹᱢᱟᱞᱟ ᱠᱞᱟᱵᱽ ᱯᱟᱦᱴᱟ ᱠᱷᱚᱱ ᱥᱟᱱᱟᱢ ᱟᱛᱳ ᱦᱚᱲ ᱴᱷᱮᱱ ᱜᱚᱲᱚ ᱥᱚᱯᱚᱦᱚᱫ ᱠᱷᱚᱡᱽ ᱦᱩᱭᱩᱜ ᱠᱟᱱᱟ᱾ ᱜᱟᱶᱛᱟ ᱫᱚ ᱪᱮᱫ ᱥᱚᱯᱚᱦᱚᱫ ᱨᱮᱭᱟᱜ ᱠᱷᱚᱡᱚᱜ ᱠᱟᱱᱟ ᱵᱟᱹᱵᱩ? ᱮ ᱵᱟᱹᱵᱩ, ᱵᱩᱴᱟᱹ ᱥᱟᱺᱦᱤᱡ ᱞᱟᱹᱭ ᱢᱮᱥᱮ, ᱵᱩᱴᱟᱹ ᱥᱟᱺᱦᱤᱡ ᱞᱟᱹᱭ ᱢᱮ, ᱵᱟᱠᱷᱟᱱ ᱵᱟᱞᱮ ᱵᱩᱡᱽ ᱫᱟᱲᱮᱭᱟᱜ ᱠᱟᱱᱟ᱾ ᱠᱟᱛᱷᱟ ᱫᱚ ᱦᱩᱭᱩᱜ ᱠᱟᱱᱟ, ᱟᱵᱚ ᱟᱛᱳ ᱨᱮᱱᱟᱜ ᱡᱟᱦᱟᱸ ᱢᱟᱹᱱ ᱢᱮᱱᱟᱜ ᱟᱠᱟᱫᱟ, ᱚᱱᱟᱜᱮ ᱟᱨᱦᱚᱸ ᱪᱚᱴ ᱪᱩᱲᱟᱹ ᱥᱮᱫ ᱥᱮᱴᱮᱨ ᱠᱟᱜ ᱞᱟᱹᱜᱤᱫ ᱛᱮ ᱜᱟᱶᱛᱟ ᱯᱟᱦᱴᱟ ᱠᱷᱚᱱ ᱢᱤᱫᱴᱮᱱ ᱠᱟᱹᱢᱤ ᱦᱚᱨᱟ ᱥᱟᱵ ᱟᱠᱟᱱᱟ᱾ ᱚᱱᱟ ᱫᱚ ᱦᱩᱭᱩᱜ ᱠᱟᱱᱟ ᱢᱩᱴᱷᱟᱹᱱ ᱛᱷᱟᱯᱚᱱ᱾ ᱢᱩᱴᱷᱟᱹᱱ ᱛᱷᱟᱯᱚᱱ? ᱱᱚᱣᱟ ᱫᱚ ᱟᱨᱦᱚᱸ ᱪᱮᱫ ᱞᱮᱠᱟᱱ ᱠᱟᱹᱢᱤ ᱦᱚᱨᱟ ᱠᱟᱱᱟ ᱭᱟ ᱵᱟᱹᱵᱩ? ᱨᱤᱞᱟᱹᱢᱟᱞᱟ ᱜᱟᱶᱛᱟ ᱠᱷᱚᱱ ᱜᱮ ᱜᱚᱴᱟ ᱦᱩᱭ ᱟᱠᱟᱱᱟ ᱡᱮ ᱢᱩᱴᱷᱟᱹᱱ ᱛᱷᱟᱯᱚᱱ ᱦᱩᱭᱩᱜᱼᱟ᱾ ᱟᱫᱚ ᱱᱚᱣᱟ ᱠᱟᱹᱢᱤ ᱨᱮ ᱟᱞᱮ ᱡᱩᱣᱟᱹᱱ ᱠᱚ ᱟᱛᱳ ᱦᱚᱲᱟᱜ ᱫᱤᱥ ᱦᱩᱫᱤᱥ ᱞᱮ ᱠᱷᱚᱡᱚᱜ ᱠᱟᱱᱟ᱾ ᱥᱟᱢᱟᱱᱚᱢ ᱵᱟᱹᱵᱩ ᱫᱚ ᱴᱷᱤᱠ ᱠᱟᱛᱷᱟ ᱜᱮᱭ ᱞᱟᱹᱭ ᱟᱠᱟᱫᱟ᱾ ᱤᱧ ᱯᱟᱦᱴᱟ ᱠᱷᱚᱱ ᱟᱛᱳ ᱡᱩᱣᱟᱹᱱ ᱠᱚ ᱥᱟᱨᱦᱟᱣ ᱤᱧ ᱮᱢᱟ ᱠᱚ ᱠᱟᱱᱟ᱾ ᱢᱟᱹᱡᱷᱤ ᱵᱟᱵᱟ, ᱤᱧ ᱢᱟ ᱚᱠᱟ ᱜᱮ ᱵᱟᱹᱧ ᱵᱩᱡᱽ ᱫᱟᱲᱮᱭᱟᱜ ᱠᱟᱱ ᱦᱳ᱾ ᱛᱚᱵᱮ ᱟᱢ ᱡᱚᱠᱷᱚᱱᱮᱢ ᱥᱟᱨᱦᱟᱣ ᱮᱫᱟ, ᱛᱚᱵᱮ ᱠᱷᱟᱱ ᱤᱧᱟᱹᱜ ᱦᱚᱸ ᱥᱟᱨᱦᱟᱣ ᱛᱟᱦᱮᱸᱭᱮᱱᱟ᱾ ᱦᱮᱸ, ᱤᱧᱟᱹᱜ ᱦᱚᱸ ᱥᱟᱨᱦᱟᱣ ᱛᱟᱦᱮᱸᱭᱮᱱᱟ᱾ ᱟᱪᱪᱷᱟ ᱥᱟᱢᱟᱱᱚᱢ ᱵᱟᱹᱵᱩ, ᱢᱩᱴᱷᱟᱹᱱ ᱢᱟ ᱛᱷᱟᱯᱚᱱ ᱦᱩᱭᱩᱜ, ᱢᱮᱱᱠᱷᱟᱱ ᱚᱠᱚᱭᱟᱜ ᱢᱩᱴᱷᱟᱹᱱ? ᱚᱱᱟ ᱜᱮᱛᱚ ᱢᱟᱹᱡᱷᱤ ᱵᱟᱵᱟ, ᱚᱠᱚᱭᱟᱜ ᱢᱩᱴᱷᱟᱹᱱ ᱛᱷᱟᱯᱚᱱ ᱦᱩᱭᱩᱜᱼᱟ, ᱚᱠᱟ ᱴᱷᱮᱱ ᱛᱷᱟᱯᱚᱱ ᱦᱩᱭᱩᱜᱼᱟ, ᱚᱱᱟᱜᱮ ᱥᱟᱱᱟᱢ ᱟᱛᱳ ᱦᱚᱲ ᱜᱟᱞᱢᱟᱨᱟᱣ ᱟᱛᱮ ᱵᱚᱱ ᱜᱚᱴᱟᱭᱟ᱾ ᱦᱳᱭ ᱵᱟᱹᱵᱩ, ᱜᱟᱞᱢᱟᱨᱟᱣ ᱫᱚ ᱞᱟᱹᱠᱛᱤ ᱠᱟᱱᱟ᱾ ᱡᱟᱦᱟᱱᱟᱜ ᱜᱮ ᱛᱷᱟᱯᱚᱱ ᱦᱩᱭᱩᱜ ᱠᱷᱟᱱ ᱜᱟᱞᱢᱟᱨᱟᱣ ᱜᱚᱴᱟ ᱫᱚ ᱢᱤᱫ ᱫᱤᱱ ᱛᱮᱫᱚ ᱵᱟᱝ ᱦᱩᱭᱩᱜᱼᱟ ᱵᱟᱹᱵᱩ, ᱟᱨᱦᱚᱸ ᱦᱟᱸᱜ ᱜᱟᱞᱢᱟᱨᱟᱣ ᱦᱩᱭᱩᱜᱼᱟ ᱮᱸᱰᱮᱠᱷᱟᱱ᱾ ᱦᱳᱭ ᱢᱟᱨᱟᱝᱵᱟ, ᱡᱚᱛᱷᱟᱛ ᱠᱟᱛᱷᱟ ᱜᱮᱢ ᱞᱟᱹᱭ ᱟᱠᱟᱫᱟ᱾ ᱤᱱᱟᱹᱛᱮ ᱫᱟᱨᱟᱠᱟᱱ ᱦᱟᱯᱛᱟ ᱨᱮ ᱟᱨᱦᱚᱸ ᱵᱚᱱ ᱜᱟᱞᱢᱟᱨᱟᱣᱟ᱾ ᱱᱤᱭᱟᱹ ᱛᱟᱞᱟᱨᱮ ᱥᱟᱱᱟᱢ ᱠᱚᱜᱮ ᱢᱩᱴᱷᱟᱹᱱ ᱵᱟᱵᱚᱫ ᱛᱮ ᱦᱩᱫᱤᱥ ᱛᱟᱵᱚᱱ ᱯᱮ᱾ ᱦᱳᱭ, ᱦᱳᱭ᱾ ᱦᱩᱫᱤᱥ ᱛᱟᱵᱚᱱ ᱯᱮ, ᱦᱩᱫᱤᱥ ᱛᱟᱵᱚᱱ ᱯᱮ ᱥᱟᱱᱟᱢ ᱠᱚᱜᱮ᱾ ᱦᱩᱫᱤᱥ ᱫᱚ ᱞᱟᱹᱠᱛᱤ ᱠᱟᱱ ᱜᱮᱭᱟ, ᱦᱩᱫᱤᱥ ᱫᱚ ᱞᱟᱹᱠᱛᱤ ᱠᱟᱱ ᱜᱮᱭᱟ᱾ ᱢᱟᱲᱟᱝ ᱛᱮᱜᱮ ᱜᱚᱴᱟ ᱞᱮᱜᱮ ᱵᱚᱱ, ᱢᱩᱴᱷᱟᱹᱱ ᱵᱚᱱ ᱛᱷᱟᱯᱚᱱᱟ ᱥᱮ ᱵᱟᱝ? ᱪᱮᱫᱟᱜ ᱵᱟᱵᱚᱱ ᱛᱷᱟᱯᱚᱱᱟ? ᱦᱳᱭ, ᱦᱳᱭ᱾ ᱱᱚᱣᱟ ᱢᱟ ᱱᱟᱯᱟᱭ ᱠᱟᱹᱢᱤ, ᱛᱷᱟᱯᱚᱱᱟᱵᱚᱱ᱾ ᱟᱛᱳ ᱦᱚᱲ ᱠᱚ, ᱟᱯᱮᱭᱟᱜ ᱫᱤᱥ ᱦᱩᱫᱤᱥ ᱚᱠᱟ ᱞᱮᱠᱟ? ᱦᱳᱭ, ᱦᱳᱭ᱾ ᱦᱳᱭ, ᱦᱳᱭ᱾ ᱢᱩᱴᱷᱟᱹᱱ ᱫᱚᱵᱚᱱ ᱛᱷᱟᱯᱚᱱᱟ, ᱢᱩᱴᱷᱟᱹᱱ ᱫᱚᱵᱚᱱ ᱛᱷᱟᱯᱚᱱ ᱜᱮᱭᱟ᱾ ᱛᱷᱟᱯᱚᱱ ᱜᱮᱭᱟᱵᱚᱱ ᱢᱟ᱾ ᱛᱟᱦᱞᱮ ᱠᱷᱟᱱ ᱫᱟᱨᱟᱠᱟᱱ ᱦᱟᱯᱛᱟ ᱨᱮ ᱟᱨᱦᱚᱸ ᱵᱚᱱ ᱫᱩᱲᱩᱵᱼᱟ᱾ ᱱᱤᱭᱟᱹ ᱛᱟᱞᱟᱨᱮ ᱢᱩᱴᱷᱟᱹᱱ ᱵᱟᱵᱚᱫ ᱛᱮ ᱥᱟᱱᱟᱢ ᱠᱚᱜᱮ ᱦᱩᱫᱤᱥ ᱛᱟᱵᱚᱱ ᱯᱮ, ᱦᱮᱸ? ᱛᱚ, ᱥᱟᱢᱟᱱᱚᱢ ᱵᱟᱹᱵᱩᱭ ᱞᱟᱹᱭ ᱠᱮᱫ ᱞᱮᱠᱟ, ᱫᱟᱨᱟᱭ ᱠᱟᱱ ᱦᱚᱯᱛᱟ ᱨᱮᱭᱟᱜ ᱧᱩᱦᱩᱢ ᱢᱟᱦᱟ ᱦᱤᱞᱳᱜ ᱥᱤᱸᱜᱟᱹᱲ ᱥᱮᱡ ᱵᱚᱱ ᱫᱩᱲᱩᱵ ᱟᱵᱚᱱ᱾ ᱢᱩᱴᱷᱟᱹᱱ ᱵᱟᱵᱚᱫ ᱛᱮ ᱟᱛᱳ ᱨᱮᱱ ᱜᱩᱱᱤ ᱜᱩᱨᱤᱵ ᱠᱚ ᱩᱭᱦᱟᱹᱨ ᱛᱟᱵᱚᱱ ᱯᱮ ᱛᱟᱦᱚᱞᱮ᱾ ᱦᱮᱸ, ᱦᱮᱸ᱾ ᱴᱷᱤᱠ, ᱴᱷᱤᱠ, ᱴᱷᱤᱠ᱾ ᱴᱷᱤᱠ ᱜᱮᱭᱟ, ᱴᱷᱤᱠ ᱜᱮᱭᱟ᱾ ᱦᱟᱴ! ᱦᱟᱴ! ᱱᱩᱠᱩ ᱥᱤᱢ ᱜᱚᱴᱟ ᱠᱚ ᱫᱟᱬᱟ ᱵᱟᱲᱟᱭ ᱠᱟᱱᱟ᱾ ᱢᱟᱥᱮ ᱧᱮᱞ ᱠᱚᱢ, ᱜᱚᱴᱟ ᱚᱲᱟᱜ ᱠᱚ ᱚᱸᱡᱽᱨᱟ ᱪᱟᱵᱟ ᱠᱮᱫᱟ᱾ ᱮ ᱠᱷᱟᱸᱫᱤ, ᱫᱮᱞᱟ ᱱᱟ, ᱯᱩᱠᱷᱨᱤ ᱢᱟᱜ ᱠᱟᱹᱢᱤ ᱵᱟᱢ ᱪᱟᱞᱟᱜᱼᱟ? ᱦᱳᱭ ᱱᱟ, ᱪᱟᱞᱟᱜ ᱟᱹᱧ᱾ ᱮ ᱱᱟ, ᱮ ᱥᱟᱫᱚᱨᱤ, ᱦᱟᱯᱮ ᱥᱮᱱᱟ ᱱᱟᱥᱮᱱᱟᱜ ᱛᱟᱸᱜᱤᱧ ᱵᱤᱱ᱾ ᱦᱟᱱᱮ ᱥᱤᱢ ᱨᱟᱜ ᱠᱷᱚᱱᱤᱧ ᱠᱟᱹᱢᱤ ᱠᱟᱱᱟ, ᱠᱟᱹᱢᱤ ᱜᱮ ᱵᱟᱝ ᱪᱟᱵᱟᱜ ᱠᱟᱱᱟ᱾ ᱦᱳᱭ ᱱᱟ, ᱥᱟᱹᱨᱤ ᱜᱮᱢ ᱞᱟᱹᱭ ᱟᱠᱟᱫᱟ᱾ ᱠᱟᱹᱢᱤ ᱠᱟᱹᱢᱤ ᱛᱮᱢ ᱱᱟᱡᱮᱦᱟᱞ ᱜᱚᱫᱚᱜ ᱨᱮᱦᱚᱸ ᱠᱟᱹᱢᱤ ᱜᱮ ᱵᱟᱝ ᱪᱟᱵᱟᱜᱼᱟ᱾ ᱤᱧᱟᱜ ᱢᱟ ᱦᱚᱞᱟ ᱠᱷᱚᱱᱟᱜ ᱚᱲᱟᱜ ᱨᱮᱱᱟᱜ ᱥᱟᱱᱟᱢ ᱠᱟᱹᱢᱤ ᱰᱟᱢ ᱰᱟᱦᱮ ᱢᱮᱱᱟᱜ ᱛᱤᱧᱟ᱾ ᱦᱮᱸ ᱫᱟᱱᱟ ᱢᱟᱹᱭ ᱦᱤᱸᱫᱤ, ᱵᱚᱠᱚᱧ ᱫᱚ ᱟᱫᱚ ᱵᱟᱭ ᱜᱚᱲᱚᱣᱟᱢ ᱛᱮ? ᱦᱳᱭ ᱦᱤᱞᱤ, ᱜᱚᱲᱚ ᱫᱚᱭ ᱜᱚᱲᱚᱣᱟᱹᱧ ᱜᱮᱭᱟ᱾ ᱛᱚᱵᱮ ᱠᱷᱟᱱ ᱵᱷᱟᱵᱽᱱᱟ ᱫᱚ ᱪᱮᱫ ᱨᱮᱱᱟᱜ ᱱᱟ ᱦᱤᱸᱫᱤ? ᱵᱷᱟᱵᱽᱱᱟ ᱠᱟᱛᱷᱟᱢ ᱞᱟᱹᱭ ᱠᱮᱫ ᱠᱷᱟᱱ ᱵᱷᱟᱵᱽᱱᱟ ᱦᱚᱪᱚ ᱜᱚᱫ ᱠᱤᱫᱤᱧᱟᱢ᱾ ᱪᱮᱫ ᱨᱮᱱᱟᱜ ᱱᱟ ᱥᱟᱫᱚᱨᱤ ᱟᱨᱚ ᱵᱷᱟᱵᱽᱱᱟ ᱫᱚ? ᱚᱱᱮ ᱱᱟ ᱜᱟᱶᱛᱟ ᱨᱮᱱ ᱵᱟᱹᱵᱩ ᱛᱟᱠᱚᱣᱟᱜ ᱠᱟᱛᱷᱟ᱾ ᱚᱠᱟ ᱠᱟᱛᱷᱟ ᱦᱤᱞᱤ? ᱮ ᱢᱟᱥᱮ, ᱦᱤᱲᱤᱧ ᱠᱮᱫᱟᱢ? ᱚᱱᱮ ᱪᱮᱫ ᱢᱩᱴᱷᱟᱹᱱ ᱠᱚ ᱛᱷᱟᱯᱚᱱ ᱞᱟᱹᱜᱤᱫ ᱫᱚ᱾ ᱳ, ᱚᱱᱟ ᱠᱟᱛᱷᱟ᱾ ᱚᱱᱟ ᱫᱚ ᱱᱟ ᱪᱤᱠᱟᱹᱛᱮᱢ ᱦᱤᱲᱤᱧᱟ? ᱟᱨ ᱟᱞᱚᱢ ᱞᱟᱹᱭᱟ, ᱤᱧ ᱢᱟᱛᱚ ᱢᱤᱫ ᱫᱤᱱ ᱚᱱᱟ ᱠᱟᱛᱷᱟ ᱫᱤᱥᱟᱹ ᱫᱤᱥᱟᱹ ᱛᱮᱜᱮ ᱩᱛᱩ ᱫᱩᱧ ᱨᱚᱸᱜᱚ ᱪᱟᱵᱟ ᱦᱚᱪᱚ ᱠᱮᱫᱟ᱾ ᱵᱟᱵᱟ, ᱚᱲᱟᱜ ᱨᱮᱫᱚ ᱟᱫᱚ ᱵᱟᱠᱚ ᱮᱜᱮᱨ ᱞᱮᱫ ᱢᱮᱭᱟ? ᱵᱟᱝ ᱱᱟ, ᱡᱟᱶᱟᱭ ᱛᱤᱧ ᱫᱚ ᱵᱚᱜᱮ ᱜᱮᱛᱤᱧᱟᱭ, ᱛᱤᱥ ᱨᱮᱦᱚᱸ ᱵᱟᱭ ᱮᱜᱮᱨ ᱵᱟᱲᱟᱧᱟ᱾ ᱤᱱᱟᱹᱛᱤᱧ ᱦᱩᱫᱤᱥ ᱟᱠᱟᱫᱟ, ᱤᱧ ᱡᱟᱶᱟᱭᱟᱜ ᱢᱩᱴᱷᱟᱹᱱ ᱜᱤᱧ ᱛᱷᱟᱯᱚᱱ ᱦᱚᱪᱚ ᱠᱚᱣᱟ᱾ ᱮᱱᱟ ᱢᱟᱥᱮ, ᱛᱤᱱᱟᱹᱜ ᱢᱤᱞ ᱛᱟᱞᱟᱝ! ᱤᱧ ᱦᱚᱸᱛᱚ ᱱᱟ ᱚᱱᱟᱜᱤᱧ ᱦᱩᱫᱤᱥ ᱟᱠᱟᱫᱟ᱾ ᱤᱧᱤᱡ ᱪᱷᱟᱛᱟ ᱫᱟᱨᱮ ᱵᱮᱜᱚᱨ ᱚᱠᱚᱭᱟᱜ ᱢᱩᱴᱷᱟᱹᱱ ᱦᱚᱸ ᱵᱟᱝ ᱦᱩᱭ ᱫᱟᱲᱮᱭᱟᱜᱼᱟ᱾ ᱮᱱᱟ, ᱤᱧᱤᱡ ᱮ ᱦᱳᱭᱳᱜ ᱟᱨ ᱟᱢᱤᱡ ᱮ ᱦᱳᱭᱳᱜ, ᱦᱟᱯᱮ ᱥᱮ ᱦᱤᱸᱫᱤᱭᱟᱜ ᱠᱟᱛᱷᱟ ᱞᱟᱝ ᱟᱸᱡᱚᱢ ᱞᱮᱜᱮ, ᱪᱮᱫ ᱮ ᱦᱩᱫᱤᱥ ᱟᱠᱟᱫᱟ? ᱮᱱᱟ, ᱮ ᱦᱤᱸᱫᱤ, ᱟᱢ ᱫᱚ ᱪᱮᱫ ᱮᱢ ᱦᱩᱫᱤᱥ ᱟᱠᱟᱫᱟ? ᱤᱧ ᱫᱚ ᱤᱧᱤᱡ ᱡᱟᱶᱟᱭᱟᱜ ᱢᱩᱴᱷᱟᱹᱱ ᱫᱚ ᱚᱦᱚᱜᱤᱧ ᱛᱷᱟᱯᱚᱱ ᱦᱚᱪᱚ ᱠᱮᱭᱟ᱾ ᱮ ᱦᱮ ᱦᱮ, ᱥᱤᱧ ᱧᱤᱫᱟᱹ ᱧᱩ ᱟᱨ ᱵᱩᱞ ᱟᱨ ᱵᱩᱞ ᱨᱮᱜᱮᱭ ᱛᱟᱦᱮᱱᱟ᱾ ᱠᱟᱹᱢᱤ ᱨᱮᱦᱚᱸ ᱵᱟᱭ ᱜᱚᱲᱚᱣᱟᱢᱟ, ᱠᱷᱟᱹᱞᱤ ᱡᱚᱢᱟᱜ ᱮᱢᱟᱭ ᱢᱮ ᱟᱨ ᱮᱜᱮᱨ ᱫᱟᱞ ᱚᱱᱟ ᱠᱚ ᱥᱟᱦᱟᱣ ᱛᱟᱭ ᱢᱮ᱾ ᱦᱮᱸ᱾ ᱛᱚᱵᱮᱢ ᱞᱟᱹᱭ ᱠᱮᱫ ᱫᱚ, ᱠᱟᱹᱢᱤ ᱨᱮᱫᱚᱭ ᱜᱚᱲᱚᱣᱟᱹᱧ ᱜᱮᱭᱟ᱾ ᱚᱲᱟᱜ ᱨᱮᱱᱟᱜ ᱠᱟᱛᱷᱟ ᱦᱤᱞᱤ, ᱢᱟᱥᱮ, ᱟᱫᱚ ᱪᱮᱫᱟᱜ ᱤᱧ ᱰᱟᱢ ᱰᱟᱦᱮᱭᱟ? ᱮᱱᱟ, ᱮ ᱦᱤᱸᱫᱤ, ᱡᱟᱶᱟᱭ ᱠᱚᱫᱚ ᱠᱚ ᱚᱱᱠᱟᱱ ᱜᱮᱭᱟ᱾ ᱟᱫᱚᱢ ᱪᱤᱠᱟᱹᱭᱟ ᱢᱟᱥᱮ? ᱟᱫᱚ ᱡᱟᱶᱟᱭ ᱵᱮᱜᱚᱨ ᱚᱠᱚᱭᱟᱜ ᱢᱩᱴᱷᱟᱹᱱᱮᱢ ᱛᱷᱟᱯᱚᱱ ᱦᱚᱪᱚᱭ ᱞᱟᱹᱜᱤᱫ? ᱪᱮᱫᱟᱜ ᱱᱟ? ᱱᱤᱡᱮᱨᱟᱜ ᱢᱩᱴᱷᱟᱹᱱ ᱛᱷᱟᱯᱚᱱ ᱦᱚᱪᱚ ᱛᱮᱫᱚ ᱠᱟᱹᱭ ᱫᱚ ᱪᱮᱫ? ᱮ ᱦᱤᱸᱫᱤ ᱢᱟᱹᱭ, ᱢᱟᱥᱮ, ᱡᱟᱶᱟᱭ ᱛᱟᱦᱮᱱ ᱛᱩᱞᱩᱡ᱾ ᱵᱟᱠᱷᱟᱱ ᱫᱚ᱾ ᱟᱫᱚ ᱪᱮᱫ ᱛᱮ ᱵᱟᱹᱲᱤᱡᱚᱜᱼᱟ? ᱱᱤᱡᱮᱨ ᱞᱟᱹᱜᱤᱫ ᱫᱚ ᱚᱠᱚᱭ ᱦᱚᱸ ᱵᱟᱠᱚ ᱦᱩᱫᱤᱥᱟ᱾ ᱱᱟᱦᱟᱜ ᱫᱚ ᱱᱤᱡᱮᱨᱟᱜ ᱵᱩᱜᱤ ᱵᱟᱹᱲᱤᱡ ᱟᱢ ᱛᱮᱜᱮ ᱦᱩᱫᱤᱥ ᱡᱚᱝ ᱢᱮ᱾ ᱦᱚᱸ᱾ ᱥᱟᱹᱨᱤᱜᱮ, ᱮᱠᱟᱞ ᱵᱟᱹᱲᱤᱡ ᱫᱚ ᱵᱟᱢ ᱞᱟᱹᱭ ᱟᱠᱟᱫᱟ᱾ ᱛᱚᱵᱮ ᱱᱚᱣᱟ ᱫᱚ ᱟᱢᱟᱜ ᱵᱮᱯᱟᱨ, ᱦᱮᱸ ᱥᱮ ᱪᱮᱫ ᱱᱟ ᱥᱟᱫᱚᱨᱤ? ᱦᱳᱭ, ᱦᱳᱭ, ᱪᱚᱞᱚ ᱞᱚᱜᱚᱱ, ᱵᱤᱞᱚᱢᱚᱜ ᱠᱟᱱᱟ ᱵᱚᱱ᱾ ᱟᱪᱪᱷᱟ ᱦᱤᱞᱤ, ᱢᱩᱴᱷᱟᱹᱱ ᱫᱚ ᱜᱚᱡ ᱦᱚᱲᱟᱜ ᱥᱮ ᱱᱟ ᱡᱤᱣᱮᱫ ᱦᱚᱲᱟᱜ ᱠᱚ ᱛᱷᱟᱯᱚᱱᱟ? ᱮᱱᱟ, ᱢᱟᱥᱮ, ᱢᱟᱥᱮ, ᱤᱧ ᱢᱟ ᱚᱱᱟ ᱫᱚ ᱵᱟᱹᱧ ᱵᱟᱲᱟᱭ ᱫᱚ ᱱᱟ᱾ ᱦᱮᱸᱫᱟ ᱱᱟ ᱠᱷᱟᱸᱫᱤ, ᱟᱢᱮᱢ ᱵᱟᱰᱟᱭᱟ? ᱵᱟᱝ ᱱᱟ, ᱜᱚᱡ ᱦᱚᱲᱟᱜ ᱥᱮ ᱡᱮᱣᱮᱫ ᱦᱚᱲᱟᱜ ᱵᱟᱹᱧ ᱵᱟᱲᱟᱭᱟ ᱛᱚ᱾ ᱛᱷᱟᱹᱭᱟᱹᱭ ᱢᱮ, ᱛᱷᱟᱹᱭᱟᱹᱭ ᱢᱮ᱾ ᱢᱟ, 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 ᱦᱮᱸ, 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 ᱦᱮᱨᱟ, ᱢᱟ, ᱠᱟᱴᱟᱣ ᱢᱮ, ᱩᱱᱤ ᱠᱟᱴᱟᱣ ᱢᱮ᱾ ᱥᱚᱨ ᱢᱮ, ᱥᱚᱨ ᱢᱮ᱾ ᱛᱷᱤᱭᱟᱹᱭ ᱢᱮ ᱥᱟᱜᱮᱱ, ᱛᱷᱤᱭᱟᱹᱭ ᱢᱮ᱾ ᱤᱥ, ᱥᱟᱜᱮᱱ, ᱛᱷᱤᱭᱟᱹᱭ ᱢᱮ᱾ ᱜᱳᱞ ᱫᱚ ᱵᱚᱞ ᱥᱚᱴ ᱢᱮ᱾ ᱨᱮᱱᱴᱟ, ᱥᱟᱜᱮᱱ ᱟᱴᱚᱠᱮᱢ ᱭᱟ, ᱟᱞᱚᱭ ᱥᱚᱴ ᱫᱟᱲᱮᱭᱟᱜ ᱢᱟ᱾ ᱜᱷᱮᱨᱟᱣᱮᱢ, ᱜᱷᱮᱨᱟᱣᱮᱢ᱾ ᱥᱚᱴ ᱢᱮ, ᱢᱟ, ᱞᱚᱜᱚᱱ ᱥᱚᱴ ᱦᱚᱫ ᱢᱮ᱾ ᱫᱷᱩᱨ ᱥᱟᱜᱮᱱ, ᱱᱚᱣᱟ ᱫᱚ ᱪᱮᱫ ᱦᱩᱭᱱᱟ ᱢᱟᱥᱮ? ᱭᱟ, ᱜᱳᱞ ᱨᱮᱢ ᱥᱚᱴ ᱫᱟᱲᱮ ᱠᱮᱭᱟ ᱛᱚ᱾ ᱞᱟᱸᱜᱟᱭᱮᱱᱟᱹᱧ ᱭᱟ᱾ ᱮᱭ ᱠᱚᱲᱟ ᱠᱚ, ᱛᱮᱦᱮᱧ ᱫᱚ ᱟᱫᱚ ᱤᱱᱟᱹᱜ ᱜᱮᱵᱚᱱ ᱠᱷᱮᱞᱟ᱾ ᱫᱮᱞᱟ ᱵᱚᱱ, ᱫᱮᱞᱟ ᱵᱚᱱ, ᱡᱤᱨᱟᱹᱣ ᱞᱮᱱ ᱜᱮ᱾ ᱦᱳᱭ ᱭᱟ, ᱦᱳᱭ᱾ ᱪᱚᱞᱚ, ᱪᱚᱞᱚ, ᱠᱚᱲᱟ ᱠᱚ, ᱫᱮᱞᱟ ᱵᱚᱱ, ᱰᱟᱹᱦᱤ ᱥᱮᱫ ᱜᱮᱵᱚᱱ ᱡᱤᱨᱟᱹᱣ ᱞᱮᱱ ᱜᱮ᱾ ᱫᱮᱞᱟ ᱵᱚᱱ, ᱥᱟᱱᱟᱢ ᱠᱚ ᱵᱚᱱ ᱡᱤᱨᱟᱹᱣ ᱞᱮᱱ ᱜᱮ᱾ ᱟᱹᱰᱤ ᱪᱮᱦᱨᱟᱭ ᱦᱚᱭ ᱮᱫᱟᱭᱟ᱾ ᱥᱟᱜᱮᱱ, ᱴᱩᱵᱩᱞ, ᱫᱮᱞᱟ ᱱᱚᱰᱮ ᱜᱮ ᱫᱩᱲᱩᱵ ᱟᱵᱚᱱ᱾ ᱢᱟ, ᱫᱩᱲᱩᱵ ᱵᱮᱱ, ᱫᱩᱲᱩᱵ ᱵᱮᱱ᱾ ᱫᱩᱲᱩᱵ ᱡᱤᱨᱟᱹᱣ ᱞᱮᱱ ᱜᱮᱵᱚᱱ᱾ ᱪᱮᱞᱮᱭᱟ ᱥᱟᱜᱮᱱ, ᱡᱟᱦᱟᱱᱟᱜ ᱮᱢ ᱦᱩᱫᱤᱥ ᱠᱮᱫᱟ? ᱪᱮᱫ ᱵᱟᱵᱚᱫ ᱛᱮᱭᱟ ᱴᱩᱵᱩᱞ? ᱪᱮᱫ ᱟᱵᱟᱨ? ᱚᱱᱟ ᱢᱩᱴᱷᱟᱹᱱ ᱵᱟᱵᱚᱫ ᱛᱮᱭᱟ, ᱢᱩᱴᱷᱟᱹᱱ ᱵᱟᱵᱚᱫ ᱛᱮ᱾ ᱮᱭᱟ, ᱧᱮᱞ ᱯᱮ, ᱟᱛᱳ ᱨᱮᱱ ᱡᱩᱣᱟᱹᱱ ᱠᱚᱫᱚ ᱡᱷᱚᱛᱚ ᱜᱟᱶᱛᱟ ᱨᱮᱱ ᱢᱮᱢᱵᱟᱨ ᱠᱟᱱᱟ ᱵᱚᱱ᱾ ᱱᱤᱡᱮᱨᱟᱜ ᱦᱩᱫᱤᱥ ᱠᱤᱵᱚᱱ ᱥᱚᱫᱚᱨ ᱫᱟᱲᱮᱭᱟᱜᱼᱟ? ᱪᱮᱫᱟᱜ ᱵᱟᱝᱟ? ᱥᱟᱢᱟᱱᱚᱢ ᱛᱚᱭ ᱞᱟᱹᱭ ᱟᱠᱟᱫᱟ, ᱡᱟᱦᱟᱸᱭ ᱜᱮ ᱟᱡᱟᱜ ᱦᱩᱫᱤᱥ ᱮ ᱥᱚᱫᱚᱨ ᱫᱟᱲᱮᱭᱟᱜᱼᱟ᱾ ᱤᱱᱟᱹᱛᱮ ᱤᱧᱟᱜ ᱵᱚᱦᱚᱜ ᱨᱮ ᱢᱤᱫᱴᱟᱝ ᱠᱟᱛᱷᱟ ᱜᱩᱨᱞᱟᱹᱣ ᱵᱟᱲᱟᱭ ᱠᱟᱱᱟ᱾ ᱪᱮᱫ ᱠᱟᱛᱷᱟᱭᱟ ᱥᱟᱜᱮᱱ? ᱞᱟᱹᱭ ᱢᱮ, ᱞᱟᱹᱭ ᱢᱮ, ᱞᱟᱹᱭ ᱢᱮ᱾ ᱪᱮᱫ ᱠᱟᱛᱷᱟᱭᱟ ᱥᱟᱜᱮᱱ? ᱟᱪᱪᱷᱟ, ᱢᱩᱴᱷᱟᱹᱱ ᱫᱚ ᱦᱚᱲᱟᱜ ᱜᱮ ᱛᱷᱟᱯᱚᱱ ᱦᱩᱭᱩᱜᱼᱟ ᱥᱮ ᱮᱴᱟᱜ ᱡᱟᱦᱟᱱᱟᱜ? ᱮᱭᱟ, ᱦᱚᱲᱟᱜ ᱵᱟᱝᱠᱷᱟᱱ ᱫᱚ ᱪᱮᱫ ᱭᱟ? ᱯᱷᱩᱴᱵᱚᱞᱮᱢ ᱵᱟᱹᱭᱥᱟᱹᱣᱟ ᱪᱮᱛᱟ? ᱦᱳᱭ ᱭᱟ ᱵᱩᱫᱤᱭᱟᱹ, ᱚᱱᱠᱟᱱᱟᱜ ᱜᱮ᱾ ᱮᱭᱟ ᱵᱩᱫᱤᱭᱟᱹ, ᱥᱟᱜᱮᱱᱟᱜ ᱫᱚ ᱵᱚᱦᱚᱜ ᱵᱟᱹᱲᱤᱡ ᱟᱠᱟᱱ ᱛᱟᱭᱟ ᱭᱟ᱾ ᱮᱭᱟ, ᱢᱩᱴᱷᱟᱹᱱ ᱫᱚ ᱦᱚᱲᱟᱜ ᱜᱮ ᱵᱟᱝ ᱦᱩᱭᱩᱜ ᱠᱷᱟᱱ ᱫᱚ ᱟᱫᱚ ᱪᱤᱞᱤᱭᱟᱜ ᱦᱩᱭᱩᱜᱼᱟ? ᱪᱮᱫᱟᱜ? ᱦᱟᱹᱛᱤ ᱥᱟᱫᱚᱢᱟᱜ ᱫᱚ ᱵᱟᱝ ᱦᱩᱭᱩᱜ ᱠᱟᱱᱛᱮ? ᱥᱤᱢ, ᱥᱩᱠᱨᱤ, ᱢᱤᱦᱩ ᱢᱮᱨᱚᱢ ᱡᱷᱚᱛᱚᱣᱟᱜ ᱜᱮ ᱦᱩᱭ ᱫᱟᱲᱮᱭᱟᱜᱼᱟ᱾ ᱟᱦᱟᱦᱟᱦᱟᱦᱟ᱾ ᱪᱮᱫᱟᱜ ᱫᱚᱢ ᱨᱟᱹᱜᱤ ᱜᱚᱫᱚᱜ ᱠᱟᱱᱟ ᱭᱟ? ᱪᱮᱫ ᱮᱢ ᱦᱩᱫᱤᱥ ᱟᱠᱟᱫᱟ ᱚᱱᱟ ᱜᱮ ᱞᱟᱹᱭ ᱢᱮ᱾ ᱟᱪᱪᱷᱟ, ᱨᱮᱰᱤᱭᱳ ᱨᱮᱭᱟᱜ ᱢᱩᱴᱷᱟᱹᱱ ᱵᱚᱱ ᱛᱷᱟᱯᱚᱱ ᱞᱮᱠᱷᱟᱱ ᱪᱮᱫ ᱞᱮᱠᱟ ᱦᱩᱭ ᱠᱚᱜᱼᱟ? ᱨᱮᱰᱤᱭᱳ? ᱨᱮᱰᱤᱭᱳ? ᱦᱳᱭ, ᱨᱮᱰᱤᱭᱳ᱾ ᱤᱧ ᱜᱚᱲᱚᱢ ᱦᱟᱲᱟᱢ ᱴᱷᱮᱱᱤᱧ ᱟᱸᱡᱚᱢ ᱟᱠᱟᱫᱟ, ᱵᱟᱝᱢᱟ ᱥᱟᱶᱛᱟ ᱞᱟᱹᱜᱤᱫ ᱪᱮᱫ ᱵᱟᱭ ᱠᱚᱨᱟᱣ ᱟᱠᱟᱫᱟ ᱨᱮᱰᱤᱭᱳ ᱫᱚ᱾ ᱫᱷᱟᱹᱨᱛᱤ ᱡᱟᱠᱟᱛ ᱨᱮ ᱟᱵᱚᱣᱟᱜ ᱟᱲᱟᱝ ᱴᱟᱲᱟᱝ ᱴᱟᱲᱟᱝ ᱮ ᱛᱟᱨᱠᱚ ᱦᱚᱪᱚ ᱟᱠᱟᱫᱟ ᱨᱮᱰᱤᱭᱳ᱾ ᱦᱳᱭ, ᱚᱱᱠᱟᱱ ᱠᱟᱛᱷᱟ ᱫᱚᱧ ᱟᱸᱡᱚᱢ ᱟᱠᱟᱫᱟ᱾ ᱤᱧ ᱦᱚᱧ ᱟᱸᱡᱚᱢ ᱟᱠᱟᱫᱟ᱾ ᱤᱧ ᱦᱚᱧ ᱟᱸᱡᱚᱢ ᱟᱠᱟᱫᱟ᱾ ᱥᱮᱫᱟᱭ ᱥᱮᱨᱮᱧ ᱠᱚ ᱚᱠᱚᱭᱮ ᱡᱤᱭᱟᱹᱲ ᱟᱹᱜᱩ ᱟᱠᱟᱫᱟ? ᱨᱮᱰᱤᱭᱳ᱾ ᱦᱟᱱᱮ ᱛᱤᱥ ᱠᱷᱚᱱ ᱫᱤᱱᱟᱹᱢ ᱫᱤᱱ ᱨᱤᱱᱤᱡ ᱨᱟᱹᱥᱠᱟᱹ ᱟᱹᱲᱛᱤᱭᱤᱡ ᱫᱚ ᱚᱠᱚᱭ? ᱨᱮᱰᱤᱭᱳ᱾ ᱟᱪᱪᱷᱟ ᱥᱟᱜᱮᱱ, ᱟᱢ ᱠᱤ ᱡᱟᱦᱟᱸ ᱛᱤᱥ ᱨᱮᱰᱤᱭᱳ ᱨᱮ ᱥᱟᱱᱛᱟᱲᱤ ᱟᱠᱷᱲᱟᱢ ᱟᱸᱡᱚᱢ ᱟᱠᱟᱫᱟ? ᱵᱟᱝ, ᱢᱟᱱᱮ᱾ ᱟᱸᱡᱚᱢ ᱛᱚ ᱥᱟᱺᱜᱤᱧ ᱨᱮᱱᱟᱜ ᱠᱟᱛᱷᱟ, ᱱᱮᱛᱟᱨ ᱢᱟ ᱨᱮᱰᱤᱭᱳ ᱨᱮᱱᱟᱜ ᱢᱩᱴᱷᱟᱹᱱ ᱜᱮ ᱵᱟᱝ ᱧᱮᱞ ᱧᱟᱢᱚᱜ ᱠᱟᱱᱟ᱾ ᱤᱱᱟᱹ ᱛᱮᱜᱮ ᱛᱚ ᱨᱮᱰᱤᱭᱳ ᱨᱮᱭᱟᱜ ᱢᱩᱴᱷᱟᱹᱱ ᱛᱷᱟᱯᱚᱱ ᱜᱮ ᱞᱟᱹᱠᱛᱤᱭᱟ᱾ ᱱᱤᱛ ᱟᱹᱱᱤᱧ ᱵᱩᱡᱽ ᱧᱟᱢ ᱮᱫᱟ, ᱥᱟᱜᱮᱱ ᱪᱮᱫᱟᱜ ᱮᱱᱟᱝ ᱜᱳᱞ ᱨᱮᱜᱮ ᱵᱟᱭ ᱥᱩᱴ ᱫᱟᱲᱮᱭᱟᱜ ᱠᱟᱱ ᱛᱟᱦᱮᱸᱫ᱾ ᱵᱚᱦᱚᱜ ᱫᱚ ᱵᱟᱹᱲᱤᱡ ᱟᱠᱟᱱ ᱛᱟᱭᱟ᱾ ᱵᱚᱦᱚᱜ ᱵᱟᱹᱲᱤᱡ ᱟᱠᱟᱱ ᱛᱟᱭᱟ᱾ ᱟᱨᱮ ᱢᱟᱹᱡᱷᱤ ᱵᱟᱵᱟ ᱫᱚ, ᱵᱟᱡᱟᱨ ᱫᱚ ᱪᱮᱫ ᱠᱤᱨᱤᱧ ᱮᱢ ᱦᱮᱡ ᱟᱠᱟᱱᱟ? ᱳ, ᱯᱚᱫᱚᱱ ᱵᱚᱠᱚᱧ᱾ ᱦᱮᱸᱭᱟ᱾ ᱱᱚᱜᱼᱚᱭ ᱥᱚᱫᱟ ᱯᱟᱹᱛᱤ ᱠᱚ ᱠᱤᱨᱤᱧ ᱜᱤᱧ ᱦᱮᱡ ᱟᱠᱟᱱᱟ᱾ ᱫᱮᱞᱟ, ᱫᱮᱞᱟ ᱱᱚᱣᱟ ᱫᱚᱠᱟᱱ ᱥᱮᱫ ᱜᱮ᱾ ᱪᱟ ᱧᱩ ᱛᱚᱨᱟᱭ ᱢᱮ᱾ ᱞᱟᱹᱭ ᱫᱟᱢ ᱡᱚᱠᱷᱚᱱ᱾ ᱮ ᱵᱟᱹᱵᱩ, ᱫᱩᱴᱟ ᱪᱟ ᱫᱮ ᱛᱚ᱾ ᱛᱟᱦᱞᱮ ᱯᱚᱫᱚᱱ ᱵᱚᱠᱚᱧ, ᱥᱟᱱᱟᱢᱟᱜ ᱜᱮ ᱱᱟᱯᱟᱭ ᱪᱟᱞᱟᱜ ᱠᱟᱱᱟ ᱛᱚ? ᱦᱳᱭ ᱢᱟᱹᱡᱷᱤ ᱵᱟᱵᱟ, ᱱᱤᱭᱟᱹ ᱜᱷᱟᱹᱲᱤᱡ ᱫᱚ ᱱᱟᱯᱟᱭ ᱜᱮᱭᱟ᱾ ᱢᱟ, ᱪᱟ ᱧᱩᱭ ᱢᱮ ᱢᱟ᱾ ᱪᱟ ᱫᱚ ᱵᱮᱥ ᱜᱮ ᱵᱮᱱᱟᱣ ᱠᱟᱱᱟ᱾ ᱢᱚᱡᱽ ᱜᱮ ᱵᱩᱡᱷᱟᱹᱜ ᱠᱟᱱᱟ ᱵᱩᱡᱷᱟᱹᱣ ᱫᱚ᱾ ᱞᱟᱹᱭᱫᱟᱹᱧ᱾ ᱦᱮᱸ, ᱢᱟ ᱞᱟᱹᱭ ᱢᱮ᱾ ᱟᱛᱳ ᱨᱮᱱ ᱜᱤᱫᱽᱨᱟᱹ ᱠᱚ ᱟᱹᱰᱤ ᱱᱟᱯᱟᱭ ᱠᱚ ᱦᱩᱫᱤᱥ ᱠᱟᱫᱟ᱾ ᱥᱟᱨᱦᱟᱣ ᱮᱢ ᱞᱮᱠᱟᱱᱟᱜ ᱠᱟᱱᱟ᱾ ᱦᱳᱭ ᱢᱟᱹᱡᱷᱤ ᱵᱟᱵᱟ, ᱤᱧᱟᱹᱜ ᱦᱩᱫᱤᱥ ᱛᱮᱫᱚ ᱢᱩᱴᱷᱟᱹᱱ ᱫᱚ ᱜᱟᱶᱛᱟ ᱚᱲᱟᱜ ᱥᱟᱢᱟᱝ ᱴᱷᱮᱱ ᱛᱷᱟᱯᱚᱱ ᱞᱮᱠᱷᱟᱱ ᱪᱮᱫ ᱞᱮᱠᱟ ᱦᱩᱭᱩᱜᱼᱟ? ᱱᱟᱯᱟᱭ ᱫᱚ ᱱᱟᱯᱟᱭ ᱠᱚᱜ ᱜᱮᱭᱟ᱾ ᱤᱧ ᱫᱩᱧ ᱞᱟᱹᱭᱮᱫ ᱛᱟᱦᱮᱱᱟ, ᱟᱛᱳ ᱵᱚᱞᱚ ᱜᱚᱫᱚᱜ ᱴᱷᱮᱱ ᱜᱮ ᱢᱩᱴᱷᱟᱹᱱ ᱛᱷᱟᱯᱚᱱ ᱞᱮᱠᱷᱟᱱ ᱫᱚ ᱱᱟᱯᱟᱭᱚᱜᱼᱟ᱾ ᱚᱸᱰᱮ ᱦᱚᱸ ᱱᱟᱯᱟᱭ ᱫᱚ ᱱᱟᱯᱟᱭᱚᱜ ᱜᱮᱭᱟ᱾ ᱢᱟ ᱞᱟᱹᱭ ᱢᱮ, ᱟᱨ ᱪᱮᱫ ᱮᱢ ᱢᱮᱱᱫᱟ? ᱟᱪᱪᱷᱟ, ᱯᱚᱫᱚᱱ᱾ ᱦᱮᱸ᱾ ᱢᱩᱴᱷᱟᱹᱱ ᱫᱚ ᱵᱟᱱᱟᱨ ᱡᱟᱭᱜᱟ ᱨᱮᱜᱮ ᱛᱷᱟᱯᱚᱱ ᱞᱮᱠᱷᱟᱡ ᱪᱮᱫ ᱞᱮᱠᱟ ᱠᱚᱜᱼᱟ? ᱦᱮᱸ, ᱚᱱᱟ ᱦᱚᱸ ᱱᱟᱯᱟᱭ ᱠᱚᱜ ᱜᱮᱭᱟ᱾ ᱛᱚᱵᱮ᱾ ᱛᱚᱵᱮ ᱫᱚ ᱮᱵᱟᱨ ᱪᱮᱫ? ᱞᱟᱹᱭᱫᱟᱹᱧ, ᱠᱩᱞᱦᱤ ᱢᱩᱪᱟᱹᱫ ᱨᱮᱦᱚᱸ ᱢᱤᱫᱴᱟᱝ ᱢᱩᱴᱷᱟᱹᱱ ᱛᱷᱟᱯᱚᱱ ᱞᱮᱠᱷᱟᱱ ᱪᱮᱫ ᱞᱮᱠᱟ ᱠᱚᱜᱼᱟ? ᱡᱚᱛᱷᱟᱛ ᱜᱮᱢ ᱞᱟᱹᱭ ᱟᱠᱟᱫᱟ, ᱯᱚᱫᱚᱱ᱾ ᱯᱮ ᱡᱟᱭᱜᱟ ᱨᱮᱜᱮ ᱢᱩᱴᱷᱟᱹᱱ ᱛᱷᱟᱯᱚᱱ ᱞᱮᱠᱷᱟᱡ ᱦᱤᱡᱩᱜ ᱥᱮᱱᱚᱜ ᱨᱮ ᱥᱟᱨᱟ ᱜᱷᱟᱹᱲᱤᱡ ᱜᱮᱵᱚᱱ ᱧᱮᱞ ᱧᱟᱢᱟ, ᱦᱮᱸ ᱥᱮ ᱵᱟᱝ? ᱳ, ᱩᱱᱤ ᱛᱚ ᱜᱟᱶᱛᱟ ᱨᱤᱱᱤᱡ ᱢᱤᱫ ᱢᱮᱢᱵᱟᱨᱮ ᱯᱟᱨᱚᱢᱚᱜ ᱠᱟᱱᱟ᱾ ᱦᱟᱯᱮᱧ ᱦᱚᱦᱚᱣᱟᱭ ᱜᱮ᱾ ᱮᱭᱟ, ᱮ ᱵᱟᱹᱵᱩ, ᱨᱮᱱᱴᱟ ᱵᱟᱹᱵᱩ, ᱫᱮᱞᱟ, ᱫᱮᱞᱟ ᱥᱮ ᱱᱚᱛᱮ ᱦᱮᱡ ᱞᱮᱱ ᱢᱮᱥᱮ, ᱫᱮᱞᱟ᱾ ᱳ, ᱢᱟᱨᱟᱢᱵᱟ, ᱢᱟ ᱞᱟᱹᱭ ᱢᱮ᱾ ᱳ, ᱢᱟᱹᱡᱷᱤ ᱵᱟᱵᱟ ᱦᱚᱸ ᱢᱮᱱᱟᱢᱟ? ᱦᱳᱭ, ᱦᱳᱭ᱾ ᱡᱚᱦᱟᱨ ᱜᱮ᱾ ᱯᱚᱫᱚᱱ ᱛᱟᱹᱞᱤᱧ ᱢᱩᱴᱷᱟᱹᱱ ᱤᱫᱤ ᱠᱟᱛᱮᱫ ᱜᱮᱞᱤᱧ ᱜᱟᱞᱢᱟᱨᱟᱜ ᱠᱟᱱ ᱛᱟᱦᱮᱸᱫ᱾ ᱦᱳᱭ ᱵᱟᱹᱵᱩ, ᱢᱟᱹᱡᱷᱤ ᱵᱟᱵᱟ ᱛᱟᱹᱞᱤᱧᱟᱜ ᱦᱩᱫᱤᱥ ᱫᱚ ᱟᱛᱳ ᱵᱚᱞᱚ ᱴᱷᱮᱱ, ᱜᱟᱶᱛᱟ ᱚᱲᱟᱜ ᱥᱟᱢᱟᱝ ᱴᱷᱮᱱ ᱟᱨ ᱠᱩᱞᱦᱤ ᱢᱩᱪᱟᱹᱫ ᱴᱷᱮᱱ ᱯᱮ ᱡᱟᱭᱜᱟ ᱨᱮᱜᱮ ᱢᱩᱴᱷᱟᱹᱱ ᱫᱚᱵᱚᱱ ᱛᱷᱟᱯᱚᱱᱟ᱾ ᱚᱱᱟ ᱫᱚᱵᱚᱱ ᱜᱟᱞᱢᱟᱨᱟᱣ ᱜᱚᱴᱟᱭᱟ ᱢᱟᱨᱟᱢᱵᱟ᱾ ᱤᱧ ᱫᱚᱧ ᱞᱟᱹᱭ ᱮᱫᱟ, ᱢᱩᱴᱷᱟᱹᱱ ᱫᱚ ᱡᱟᱦᱟᱸ ᱨᱮᱜᱮ ᱛᱷᱟᱯᱚᱱ ᱦᱩᱭ ᱦᱚᱪᱚ, ᱢᱟᱹᱡᱷᱤ ᱵᱟᱵᱟᱣᱟᱜ ᱢᱩᱴᱷᱟᱹᱱ ᱜᱮᱵᱚᱱ ᱛᱷᱟᱯᱚᱱ ᱦᱚᱪᱚᱭᱟ᱾ ᱪᱮᱫᱟᱜ ᱥᱮ ᱩᱱᱤ ᱜᱮᱛᱚ ᱟᱛᱳ ᱨᱤᱱᱤᱡ ᱠᱷᱟᱢᱠᱷᱩᱱᱴᱤ ᱫᱚ, ᱢᱟᱹᱱ ᱛᱮ ᱢᱟᱨᱟᱝ ᱦᱚᱲ, ᱥᱩᱠ ᱨᱮ ᱫᱩᱠ ᱨᱮ ᱥᱟᱨᱟ ᱜᱷᱟᱹᱲᱤᱡ ᱟᱵᱚᱭ ᱫᱚᱜ ᱫᱟᱨᱟᱢᱮᱫ ᱵᱚᱱᱟ, ᱥᱮ ᱵᱟᱝ? ᱦᱳᱭ ᱵᱟᱹᱵᱩ, ᱡᱚᱛᱷᱟᱛ ᱜᱮᱢ ᱞᱟᱹᱭ ᱟᱠᱟᱫᱟ᱾ ᱟᱨᱦᱚᱸ ᱵᱮᱥᱚᱜᱼᱟ ᱭᱟ, ᱡᱩᱫᱤ ᱟᱛᱳ ᱢᱟᱹᱡᱷᱤ ᱥᱟᱶ ᱟᱛᱳ ᱢᱚᱬᱮ ᱦᱚᱲ ᱠᱚᱣᱟᱜ ᱢᱩᱴᱷᱟᱹᱱ ᱦᱚᱸ ᱛᱷᱟᱯᱚᱱᱚᱜᱼᱟ᱾ ᱟᱫᱚ ᱚᱱᱟ ᱫᱚ ᱥᱟᱱᱟᱢ ᱠᱚᱛᱮ ᱵᱚᱱ ᱜᱟᱞᱚᱪ ᱜᱚᱴᱟᱭᱟ, ᱥᱮ ᱪᱮᱫ ᱞᱮᱠᱟ? ᱮᱠᱟᱞ ᱛᱮ ᱥᱟᱱᱟᱢ ᱠᱚᱛᱮ ᱵᱚᱱ ᱜᱚᱴᱟᱭᱟ᱾ ᱮ ᱜᱳ, ᱚᱠᱟᱭᱱᱟᱢ? ᱫᱮᱥᱮ ᱢᱤᱫ ᱞᱚᱴᱟ ᱫᱟᱜ ᱤᱢᱟᱹᱧ ᱢᱮ᱾ ᱦᱳᱭ ᱜᱳ, ᱫᱩᱲᱩᱵ ᱢᱮ, ᱟᱹᱜᱩᱭᱮᱫᱤᱧ᱾ ᱵᱟᱡᱟᱨ ᱠᱷᱚᱱ ᱦᱤᱡᱩᱜ ᱛᱮᱜᱤᱧ ᱞᱟᱸᱜᱟ ᱜᱚᱫ ᱮᱱᱟ᱾ ᱱᱮ ᱫᱟᱜ, ᱧᱩ ᱜᱚᱫ ᱢᱮ᱾ ᱮ ᱜᱳ, ᱵᱤᱴᱤ ᱥᱠᱩᱞ ᱠᱷᱚᱱ ᱟᱹᱣᱨᱤ ᱨᱩᱣᱟᱹᱲᱟ? ᱛᱮᱦᱮᱧ ᱫᱚ ᱧᱩᱦᱩᱢ ᱢᱟᱦᱟ ᱛᱚ᱾ ᱦᱮᱸ, ᱦᱮᱸ, ᱦᱮᱸ᱾ ᱞᱚᱜᱚᱱ ᱜᱮ ᱪᱷᱩᱴᱤᱜ ᱛᱟᱠᱚᱣᱟ᱾ ᱟᱫᱚ ᱪᱤᱠᱟᱹ ᱟᱠᱟᱱ ᱛᱮ? ᱵᱟᱝ, ᱵᱟᱝ, ᱪᱮᱫ ᱦᱚᱸ ᱵᱟᱝ᱾ ᱞᱟᱹᱭᱫᱟᱹᱧ, ᱫᱮᱞᱟ ᱥᱮ ᱤᱧ ᱥᱩᱨ ᱨᱮ ᱠᱟᱹᱴᱤᱡ ᱫᱩᱲᱩᱵ ᱢᱮ᱾ ᱞᱟᱹᱭ ᱢᱮ ᱢᱟ, ᱪᱮᱫ ᱮᱢ ᱞᱟᱹᱭ ᱞᱟᱹᱜᱤᱫᱚᱜ ᱠᱟᱱᱟ? ᱟᱨᱮ, ᱤᱧ ᱥᱩᱨ ᱨᱮ ᱦᱤᱡᱩᱜ ᱢᱮᱥᱮ ᱫᱮᱞᱟ, ᱤᱧ ᱥᱩᱨ ᱨᱮ ᱠᱟᱹᱴᱤᱡ ᱫᱩᱲᱩᱵ ᱢᱮ ᱜᱳ ᱫᱮᱞᱟ᱾ ᱟᱨ ᱡᱚᱱᱚᱜ ᱥᱟᱵ ᱠᱟᱛᱮᱢ ᱦᱮᱡ ᱞᱮᱱᱠᱷᱟᱱ ᱪᱤᱠᱟᱹᱛᱤᱧ ᱞᱟᱹᱭᱟ, ᱢᱟᱥᱮ ᱞᱟᱹᱭ ᱢᱮ? ᱟᱢᱟᱜ ᱞᱟᱯᱟᱜ ᱪᱟᱯᱟᱜ ᱠᱟᱛᱷᱟ ᱠᱟᱛᱷᱟ ᱫᱚ ᱫᱚᱦᱚᱭ ᱛᱟᱢ ᱥᱮ, ᱠᱟᱹᱢᱤ ᱰᱷᱟᱱ ᱰᱷᱟᱱᱚᱜ ᱠᱟᱱᱟ᱾ ᱟᱦᱟ, ᱦᱟᱯᱮ ᱥᱮ, ᱟᱞᱚᱢ ᱨᱟᱹᱜᱤᱜᱼᱟ, ᱟᱞᱚᱢ ᱨᱟᱹᱜᱤᱜᱼᱟ᱾ ᱪᱮᱫᱟᱜ ᱮᱢ ᱨᱟᱹᱜᱤᱜ ᱠᱟᱱᱟ ᱢᱟᱥᱮ ᱞᱟᱹᱭ ᱢᱮ? ᱫᱮᱞᱟ ᱤᱧ ᱥᱩᱨ ᱨᱮ ᱠᱟᱹᱴᱤᱡ ᱦᱤᱡᱩᱜ ᱢᱮ, ᱫᱮᱞᱟ᱾ ᱢᱟ, ᱱᱚᱛᱮ ᱧᱚᱜᱚᱜ ᱢᱮ ᱠᱟᱹᱴᱤᱡ, ᱱᱚᱛᱮ ᱧᱚᱜᱚᱜ ᱢᱮ᱾ ᱢᱟ, ᱞᱚᱜᱚᱱ ᱞᱟᱹᱭ ᱦᱚᱫ ᱢᱮ, ᱪᱮᱫ ᱮᱢ ᱞᱟᱹᱭ ᱞᱟᱹᱜᱤᱫᱚᱜ ᱠᱟᱱᱟ? ᱡᱚᱱᱚᱜ ᱫᱚ ᱥᱟᱺᱜᱤᱧ ᱨᱮ ᱫᱚᱦᱚ ᱠᱟᱜ ᱢᱮ᱾ ᱩᱯᱷ, ᱫᱷᱩᱨ, ᱟᱪᱪᱷᱟ, ᱦᱟᱱᱮ ᱥᱟᱺᱜᱤᱧ ᱥᱮᱫ ᱤᱧ ᱪᱟᱯᱟᱫ ᱜᱚᱫ ᱠᱟᱫᱟ᱾ ᱢᱟ ᱞᱟᱹᱭ ᱢᱮ᱾ ᱦᱮᱸ, ᱦᱮᱸ, ᱠᱟᱹᱴᱤᱡ ᱱᱚᱛᱮ ᱢᱮ, ᱢᱮᱛᱟᱢ ᱠᱟᱹᱱᱟᱹᱧ, ᱤᱧ ᱥᱩᱨ ᱨᱮ ᱠᱟᱹᱴᱤᱡ ᱦᱤᱡᱩᱜ ᱢᱮᱥᱮ᱾ ᱦᱳᱭ, ᱢᱟ, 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 ᱞᱟᱹᱭ ᱢᱮ, ᱟᱸᱡᱚᱢᱮᱫ ᱟᱹᱧ᱾ ᱦᱮᱸ, ᱞᱟᱹᱭᱫᱟᱹᱧ, ᱜᱟᱶᱛᱟ ᱨᱮᱱ ᱜᱤᱫᱽᱨᱟᱹ ᱠᱚᱧ ᱢᱮᱛᱟ ᱠᱚᱣᱟ, ᱢᱩᱴᱷᱟᱹᱱ ᱫᱚ ᱟᱢᱟᱜ ᱜᱮᱠᱚ ᱛᱷᱟᱯᱚᱱ ᱢᱟ᱾ ᱦᱮᱸ? ᱦᱮᱸ᱾ ᱤᱧᱟᱜ ᱢᱩᱴᱷᱟᱹᱱ? ᱦᱳᱭ, ᱟᱢᱟᱜ᱾ ᱟᱫᱚ ᱪᱤᱠᱟᱹᱣ ᱟᱠᱟᱱ ᱛᱮ? ᱵᱩᱨᱫᱷᱤ ᱛᱮ, ᱫᱟᱲᱮ ᱛᱮ, ᱥᱤᱠᱷᱱᱟᱹᱛ ᱛᱮ, ᱡᱚᱛᱚ ᱥᱮᱫ ᱛᱮᱜᱮ ᱟᱛᱳ ᱨᱮᱱ ᱛᱤᱨᱞᱟᱹ ᱠᱚ ᱢᱩᱫᱽ ᱨᱮᱫᱚᱢ ᱥᱚᱨᱮᱥ ᱜᱮᱭᱟ᱾ ᱦᱮᱸ ᱥᱮ ᱵᱟᱝ? ᱚᱱᱟ ᱢᱟᱛᱚ ᱥᱟᱹᱨᱤ ᱠᱟᱛᱷᱟ ᱜᱮ᱾ ᱛᱚᱵᱮ ᱟᱢ ᱦᱚᱸᱛᱚ ᱫᱚᱢᱮᱢ ᱠᱷᱟᱹᱴᱤ ᱜᱮᱭᱟ ᱜᱚ᱾ ᱪᱮᱫ ᱪᱮᱦᱨᱟ ᱥᱟᱱᱟᱢᱟᱜ ᱠᱟᱹᱢᱤ ᱠᱟᱹᱥᱱᱤ ᱨᱮᱢ ᱜᱚᱲᱚᱣᱟᱹᱧᱟ᱾ ᱦᱮᱸ᱾ ᱪᱮᱫ ᱛᱮᱦᱚᱸ ᱵᱟᱢ ᱩᱥᱟᱹᱫᱚᱜᱼᱟ᱾ ᱡᱟᱦᱟᱸ ᱜᱤᱧ ᱞᱟᱹᱭ, ᱚᱱᱟ ᱜᱮᱢ ᱟᱸᱡᱚᱢᱟ᱾ ᱮ ᱜᱚ, ᱦᱮᱸ? ᱢᱤᱫᱴᱟᱝ ᱠᱟᱛᱷᱟᱧ ᱞᱟᱹᱭᱟ? ᱦᱮᱸ, ᱞᱟᱹᱭ ᱢᱮ, ᱞᱟᱹᱭ ᱢᱮ᱾ ᱟᱞᱟᱝᱟᱜ ᱢᱤᱫ ᱥᱟᱶᱛᱮ ᱢᱩᱴᱷᱟᱹᱱ ᱛᱷᱟᱯᱚᱱ ᱫᱚ ᱵᱟᱝ ᱜᱟᱱᱚᱜ ᱛᱮ? ᱦᱮᱸ? ᱪᱮᱫᱟᱜ ᱵᱟᱝ ᱜᱟᱱᱚᱜᱼᱟ? ᱪᱮᱫᱟᱜ ᱵᱟᱝ ᱜᱟᱱᱚᱜᱼᱟ? ᱢᱟᱹᱡᱷᱤ ᱵᱟᱵᱟᱧ ᱞᱟᱹᱭᱟᱭ ᱠᱷᱟᱱ ᱜᱮ ᱜᱟᱱᱚᱜᱼᱟ᱾ ᱮ ᱜᱚ, ᱦᱮᱸ? ᱛᱟᱦᱚᱞᱮ ᱞᱟᱹᱭᱟᱭ ᱢᱮᱥᱮ ᱜᱚ᱾ ᱟᱦᱟ, ᱪᱮᱫ ᱪᱮᱦᱨᱟ᱾ ᱟᱨ ᱤᱧ, ᱟᱢ ᱟᱨ ᱤᱧ᱾ ᱟᱹᱰᱤ ᱵᱷᱟᱜᱮ, ᱟᱹᱰᱤ ᱵᱷᱟᱜᱮ᱾ ᱮᱠᱟᱞ ᱟᱞᱟᱝ ᱜᱮ ᱢᱤᱫ ᱥᱟᱶᱛᱮ ᱥᱟᱱᱟᱢ ᱠᱚ ᱧᱮᱞ ᱞᱟᱝᱟ᱾ ᱦᱳᱭ ᱜᱚ᱾ ᱦᱮᱸ ᱜᱚ, ᱡᱤᱣᱤ ᱨᱮ ᱜᱟᱭᱜᱚᱢ ᱡᱟᱫᱜᱚᱜ ᱞᱮᱠᱟᱧ ᱵᱩᱡᱷᱟᱹᱣ ᱮᱫᱟ ᱜᱚ᱾ ᱭᱩ, ᱭᱩ ᱜᱚ᱾ ᱚ, ᱵᱤᱴᱤ, ᱥᱠᱩᱞ ᱠᱷᱚᱱᱮᱢ ᱦᱮᱡ ᱮᱱᱟ? ᱦᱳᱭ, ᱦᱮᱡ ᱮᱱᱟᱹᱧ᱾ ᱨᱟᱪᱟ ᱫᱚ ᱚᱸᱡᱽᱨᱟ ᱜᱮ ᱢᱮᱱᱟᱜ ᱫᱚ, ᱵᱟᱢ ᱡᱚᱜ ᱟᱠᱟᱫᱟ? ᱪᱮᱫ ᱵᱮᱯᱟᱨ? ᱵᱟᱵᱟ, ᱡᱟᱦᱟᱱᱟᱜ ᱦᱩᱭ ᱟᱠᱟᱱᱟ ᱥᱮ ᱪᱮᱛᱟ? ᱩᱠᱩᱨ, ᱩᱠᱩᱨ ᱵᱟᱝ ᱛᱚ᱾ ᱟᱢ ᱵᱟᱵᱟ ᱜᱮ ᱮᱱᱟᱝ ᱠᱷᱚᱱ ᱢᱩᱴᱷᱟᱹᱱ ᱤᱫᱤ ᱠᱟᱛᱮ ᱪᱮᱫ ᱠᱚᱪᱚᱭ ᱞᱟᱹᱭᱮᱫ ᱛᱟᱦᱮᱸᱫ᱾ ᱢᱩᱴᱷᱟᱹᱱ ᱤᱫᱤ ᱠᱟᱛᱮ? ᱦᱳᱭ, ᱦᱳᱭ, ᱵᱟᱝ ᱵᱤᱴᱤ, ᱟᱫᱚ ᱪᱮᱫ ᱪᱤᱠᱟᱹᱣ ᱟᱠᱟᱱᱟ ᱵᱤᱴᱤ? ᱥᱠᱩᱞ ᱨᱮᱱ ᱢᱟᱪᱮᱫ ᱠᱚᱦᱚᱸ ᱢᱩᱴᱷᱟᱹᱱ ᱵᱟᱵᱚᱫ ᱛᱮᱠᱚ ᱜᱟᱞᱢᱟᱨᱟᱣ ᱠᱟᱱ ᱛᱟᱦᱮᱸᱫ᱾ ᱢᱩᱴᱷᱟᱹᱱ ᱵᱟᱵᱚᱫ ᱛᱮ? ᱟᱪᱪᱷᱟ ᱵᱟᱵᱟ, ᱦᱮᱸ? ᱢᱩᱴᱷᱟᱹᱱ ᱫᱚ ᱪᱮᱫ ᱠᱟᱱᱟ? ᱚᱠᱟ ᱨᱮᱠᱚ ᱛᱮᱭᱟᱨᱟ? ᱪᱮᱫ ᱞᱮᱠᱟ ᱧᱮᱞᱚᱜᱼᱟ? ᱢᱩᱴᱷᱟᱹᱱ ᱫᱚ ᱵᱤᱴᱤ, ᱢᱩᱴᱷᱟᱹᱱ ᱫᱚ ᱵᱤᱴᱤ ᱢᱩᱴᱷᱟᱹᱱ ᱜᱮ᱾ ᱦᱳᱭ, ᱵᱟᱹᱠᱤᱭᱟᱜ ᱫᱚ ᱟᱢ ᱟᱭᱳ ᱠᱩᱞᱤᱭᱮᱢ, ᱦᱮᱸ? ᱭᱩ ᱜᱚ, ᱢᱩᱴᱷᱟᱹᱱ ᱫᱚ ᱪᱮᱫ ᱠᱟᱱᱟ? ᱵᱤᱴᱤ, ᱢᱩᱴᱷᱟᱹᱱ ᱫᱚ ᱪᱮᱫ ᱟᱵᱟᱨ? ᱢᱩᱴᱷᱟᱹᱱ ᱫᱚ ᱟᱢ, ᱤᱧ, ᱟᱢ ᱵᱟᱵᱟ, ᱥᱟᱱᱟᱢ ᱠᱚᱜᱮ ᱠᱟᱱᱟ ᱵᱚᱱ᱾ ᱥᱠᱩᱞ ᱨᱮᱱ ᱢᱟᱪᱮᱫ ᱠᱚᱠᱚ ᱜᱟᱞᱢᱟᱨᱟᱣ ᱠᱟᱱ ᱛᱟᱦᱮᱸᱫ, ᱵᱟᱝᱢᱟ ᱟᱹᱰᱤ ᱨᱚᱠᱚᱢᱟᱜ ᱢᱩᱴᱷᱟᱹᱱ ᱦᱩᱭᱩᱜᱼᱟ᱾ ᱪᱮᱫ ᱞᱮᱠᱟᱢ ᱠᱷᱚᱡᱚᱜᱼᱟ ᱚᱱᱠᱟ ᱜᱮ, ᱢᱟᱱᱮ ᱫᱩᱲᱩᱵ ᱛᱮ, ᱛᱤᱸᱜᱩ ᱛᱮ, ᱛᱟᱲᱟᱢ ᱛᱮ, ᱪᱟᱛᱚᱢ ᱟᱛᱮ, ᱯᱟᱹᱧᱪᱤ ᱛᱮ, ᱟᱢ ᱠᱩᱥᱤ᱾ ᱳ, ᱥᱟᱹᱨᱤ ᱜᱮ ᱥᱮ ᱪᱮᱛᱟ ᱵᱤᱴᱤ? ᱦᱳᱭ ᱵᱟᱵᱟ, ᱟᱨᱦᱚᱸ ᱠᱚ ᱞᱟᱹᱭᱮᱫ ᱛᱟᱦᱮᱸᱫ, ᱦᱮᱸ᱾ ᱢᱩᱴᱷᱟᱹᱱ ᱫᱚ ᱦᱟᱥᱟ ᱛᱮ, ᱠᱟᱴ ᱛᱮ, ᱫᱷᱤᱨᱤ ᱛᱮᱦᱚᱸ ᱜᱟᱱᱚᱜᱼᱟ᱾ ᱟᱪᱪᱷᱟ᱾ ᱟᱨᱦᱚᱸ ᱪᱮᱫ ᱠᱚᱪᱚ ᱠᱚ ᱞᱟᱹᱭ ᱠᱮᱫ, ᱚᱱᱮ ᱯᱞᱟᱥᱴᱤᱠ, ᱯᱷᱟᱭᱵᱟᱨ, ᱪᱮᱫ ᱠᱚᱪᱚ, ᱚᱱᱟ ᱠᱚᱛᱮ ᱦᱚᱸ ᱢᱩᱴᱷᱟᱹᱱ ᱛᱮᱭᱟᱨ ᱜᱟᱱᱚᱜᱼᱟ᱾ ᱪᱮᱞᱮ ᱜᱚ, ᱟᱸᱡᱚᱢ ᱠᱮᱫᱟᱢ ᱵᱤᱴᱤ ᱪᱮᱫ ᱠᱚᱭ ᱞᱟᱹᱭ ᱠᱮᱫᱟ? ᱤᱧ ᱫᱚ ᱟᱞᱚᱢ ᱠᱩᱞᱤᱧᱟ ᱟᱫᱚ, ᱥᱮᱪᱮᱫ ᱵᱮᱜᱚᱨ ᱥᱟᱱᱟᱢᱟᱜ ᱜᱮ ᱫᱷᱩᱸᱫ ᱜᱮ ᱟᱴᱠᱟᱨᱚᱜᱼᱟ᱾ ᱥᱟᱱᱟᱢ ᱠᱚᱜᱮ ᱡᱟᱹᱱᱤᱡ ᱯᱮ ᱥᱮᱴᱮᱨ ᱟᱠᱟᱱ ᱛᱟᱵᱚᱱᱟ? ᱦᱳᱭ, ᱥᱮᱴᱮᱨ ᱟᱠᱟᱱᱟᱞᱮ᱾ ᱛᱮᱦᱮᱧᱟᱜ ᱜᱟᱞᱢᱟᱨᱟᱣ ᱨᱮᱫᱚ ᱢᱩᱴᱷᱟᱹᱱ ᱵᱟᱵᱚᱫ ᱛᱮ ᱴᱷᱟᱲ ᱜᱚᱴᱟᱭ ᱦᱩᱭᱩᱜ ᱛᱟᱵᱚᱱᱟ᱾ ᱤᱱᱟᱹᱛᱮ ᱨᱤᱞᱟᱹᱢᱟᱞᱟ ᱜᱟᱶᱛᱟ ᱨᱤᱱᱤᱡ ᱯᱟᱨᱥᱮᱛ ᱥᱟᱢᱟᱱᱚᱢ ᱵᱟᱹᱵᱩ ᱜᱮ ᱟᱸᱜᱤᱵᱷᱟᱨ ᱫᱚᱧ ᱪᱟᱞᱟᱭ ᱠᱟᱱᱟ᱾ ᱢᱟ ᱵᱟᱹᱵᱩ, ᱜᱟᱞᱢᱟᱨᱟᱣ ᱮᱦᱚᱵ ᱛᱟᱵᱚᱱ ᱢᱮ᱾ ᱦᱳᱭ ᱢᱟᱹᱡᱷᱤ ᱵᱟᱵᱟ, ᱢᱮᱱ ᱤᱫᱟᱹᱧ, ᱢᱩᱴᱷᱟᱹᱱ ᱵᱟᱵᱚᱫ ᱛᱮ ᱚᱠᱚᱭ ᱚᱠᱟ ᱞᱮᱠᱟ ᱯᱮ ᱦᱩᱫᱤᱥ ᱟᱠᱟᱫᱟ, ᱚᱱᱟᱜᱮ ᱯᱳᱭᱞᱳ ᱛᱮᱵᱚᱱ ᱟᱸᱡᱚᱢ ᱞᱮᱜᱮ᱾ ᱦᱚᱯᱚᱱ ᱟᱭᱳ, ᱢᱟ ᱟᱢᱜᱮ ᱯᱳᱭᱞᱳ ᱞᱟᱹᱭ ᱛᱟᱵᱚᱱ ᱢᱮ᱾ ᱤᱧᱟᱹᱜ ᱫᱚ ᱢᱤᱫᱴᱟᱝ ᱠᱩᱠᱞᱤ ᱢᱮᱱᱟᱜᱼᱟ ᱵᱟᱹᱵᱩ᱾ ᱦᱳᱭ, ᱢᱟ ᱞᱟᱹᱭ ᱢᱮ᱾ ᱢᱩᱴᱷᱟᱹᱱ ᱫᱚ ᱜᱚᱡ ᱦᱚᱲᱟᱜ ᱥᱮ ᱡᱮᱣᱮᱫ ᱦᱚᱲᱟᱜ ᱛᱷᱟᱯᱚᱱ ᱦᱩᱭᱩᱜᱼᱟ? ᱥᱟᱵᱵᱟᱥ ᱦᱚᱯᱚᱱ ᱟᱭᱳ, ᱵᱷᱟᱜᱽ ᱜᱮ ᱠᱟᱛᱷᱟᱢ ᱨᱟᱠᱟᱵ ᱟᱠᱟᱫᱟ᱾ ᱦᱚᱲᱟᱜ ᱢᱩᱴᱷᱟᱹᱱ ᱜᱮ ᱛᱷᱟᱯᱚᱱ ᱦᱩᱭᱩᱜᱼᱟ, ᱚᱱᱠᱟᱱ ᱟᱹᱨᱤ ᱢᱮᱱᱟᱜᱼᱟ ᱥᱮ ᱪᱮᱛᱟ? ᱥᱟᱢᱟᱱᱚᱢ, ᱥᱟᱜᱮᱱ ᱫᱚᱭ ᱞᱟᱹᱭᱮᱫ ᱛᱟᱦᱮᱸᱫ ᱨᱮᱰᱤᱭᱳ ᱨᱮᱭᱟᱜ ᱢᱩᱴᱷᱟᱹᱱ ᱛᱷᱟᱯᱚᱱ ᱦᱩᱭᱩᱜᱼᱟ᱾ ᱨᱮᱰᱤᱭᱳ? ᱨᱮᱰᱤᱭᱳ ᱨᱮᱱᱟᱜ? ᱛᱷᱤᱨᱚᱜ ᱯᱮ, ᱛᱷᱤᱨᱚᱜ ᱯᱮ, ᱛᱷᱤᱨᱚᱜ ᱯᱮ᱾ ᱥᱟᱜᱮᱱ ᱫᱚ ᱟᱭᱟᱜ ᱦᱩᱫᱤᱥᱮ ᱥᱚᱫᱚᱨ ᱟᱠᱟᱫᱟ᱾ ᱱᱟᱯᱟᱭ ᱠᱟᱛᱷᱟ᱾ ᱱᱚᱣᱟ ᱫᱚ ᱥᱟᱹᱨᱤ ᱠᱟᱛᱷᱟ᱾ ᱢᱤᱫ ᱚᱠᱛᱮ ᱨᱮᱰᱤᱭᱳ ᱨᱮᱭᱟᱜ ᱥᱟᱱᱛᱟᱲᱤ ᱟᱠᱷᱲᱟ ᱦᱚᱲ ᱢᱚᱦᱚᱞ ᱨᱮ ᱟᱸᱫᱳᱲᱮ ᱥᱤᱨᱡᱟᱹᱣ ᱞᱮᱫᱟ᱾ ᱢᱮᱱᱠᱷᱟᱱ ᱢᱩᱴᱷᱟᱹᱱ ᱫᱚ ᱢᱟᱹᱱᱢᱤᱭᱟᱜ ᱜᱮ ᱛᱷᱟᱯᱚᱱ ᱦᱩᱭᱩᱜᱼᱟ᱾ ᱥᱟᱫᱚᱨᱤ ᱦᱚᱯᱚᱱ ᱟᱭᱳᱣᱟᱜ ᱠᱩᱠᱞᱤ ᱨᱮᱱᱟᱜ ᱛᱮᱞᱟ ᱞᱮᱠᱟᱛᱤᱧ ᱞᱟᱹᱭᱟ, ᱢᱩᱴᱷᱟᱹᱱ ᱫᱚ ᱵᱚᱸᱜᱟ ᱛᱟᱞᱟᱣᱟᱠᱟᱱ ᱧᱩᱢᱟᱱ ᱢᱟᱱᱚᱛᱟᱱ ᱠᱚᱣᱟᱜ ᱜᱮ ᱛᱷᱟᱯᱚᱱᱚᱜᱼᱟ᱾ ᱢᱟᱱᱮ ᱠᱟᱛᱷᱟ, ᱢᱩᱴᱷᱟᱹᱱ ᱫᱚ ᱜᱚᱡ ᱦᱚᱲᱟᱜ ᱜᱮ ᱛᱷᱟᱯᱚᱱᱚᱜᱼᱟ᱾ ᱮ ᱱᱟ, ᱢᱟᱥᱮ ᱡᱟᱶᱟᱭᱟᱜ ᱢᱩᱴᱷᱟᱹᱱ ᱫᱚ ᱪᱤᱠᱟᱹᱛᱮᱢ ᱛᱷᱟᱯᱚᱱᱟ? ᱡᱮᱣᱮᱫ ᱜᱮᱫᱚᱭ᱾ ᱟᱨ ᱱᱤᱡᱮᱨᱟᱜ ᱢᱩᱴᱷᱟᱹᱱ ᱛᱷᱟᱯᱚᱱ ᱨᱮᱭᱟᱜ ᱠᱟᱛᱷᱟ ᱦᱚᱸᱛᱚ ᱵᱟᱹᱧ ᱞᱟᱹᱭ ᱫᱟᱲᱮᱭᱟᱜᱼᱟ᱾ ᱢᱟᱹᱡᱷᱤ ᱵᱟᱵᱟᱣᱟᱜ ᱢᱩᱴᱷᱟᱹᱱ ᱦᱚᱸ ᱛᱟᱦᱚᱞᱮ ᱵᱟᱝ ᱜᱟᱱᱚᱜᱼᱟ? ᱜᱚᱡ ᱦᱚᱲ ᱯᱤᱪᱷᱟᱹ ᱦᱩᱭᱩᱜᱼᱟ? ᱮ ᱜᱳ᱾ ᱪᱮᱫ ᱜᱳ? ᱛᱟᱦᱞᱮ ᱛᱚ ᱟᱞᱟᱝᱟᱜ ᱢᱩᱴᱷᱟᱹᱱ ᱦᱚᱸ ᱵᱟᱝ ᱜᱟᱱᱚᱜᱼᱟ᱾ ᱯᱩᱪᱩᱡ ᱜᱚᱫ ᱮᱱᱟ ᱜᱳ᱾ ᱦᱮᱸ, ᱯᱩᱪᱩᱡ ᱮᱱ ᱜᱮᱭᱟ ᱛᱚ᱾ ᱠᱟᱛᱷᱟ ᱫᱚ ᱦᱩᱭᱩᱜ ᱠᱟᱱᱟ, ᱱᱚᱝᱠᱟᱱ ᱢᱟᱹᱱᱢᱤᱭᱟᱜ ᱢᱩᱴᱷᱟᱹᱱ ᱛᱷᱟᱯᱚᱱ ᱦᱩᱭᱩᱜᱼᱟ, ᱡᱟᱦᱟᱸᱭ ᱫᱚ ᱥᱟᱶᱛᱟ ᱞᱟᱹᱜᱤᱫ, ᱡᱟᱹᱛ ᱞᱟᱹᱜᱤᱫ ᱵᱷᱟᱹᱞᱟᱹᱭ ᱠᱟᱹᱢᱤᱭ ᱠᱚᱨᱟᱣ ᱟᱠᱟᱫᱟ᱾ ᱟᱪᱪᱷᱟ ᱵᱟᱹᱵᱩ, ᱢᱩᱴᱷᱟᱹᱱ ᱫᱚ ᱚᱠᱟ ᱴᱷᱮᱱ ᱵᱚᱱ ᱵᱟᱹᱭᱥᱟᱹᱣᱟ? ᱚᱱᱟ ᱫᱚᱵᱚᱱ ᱜᱟᱞᱢᱟᱨᱟᱣ ᱜᱚᱴᱟᱭᱟ᱾ ᱟᱪᱪᱷᱟ ᱦᱚᱲ ᱛᱚ, ᱚᱠᱚᱭᱟᱜ ᱛᱷᱟᱯᱚᱱ ᱦᱩᱭᱩᱜᱼᱟ, ᱚᱱᱟ ᱜᱮ ᱵᱟᱵᱚᱱ ᱴᱷᱤᱠ ᱫᱟᱲᱮᱭᱟᱜ ᱠᱟᱱᱟ, ᱟᱨ ᱱᱩᱭ ᱫᱚ ᱚᱠᱟᱨᱮ ᱵᱟᱹᱭᱥᱟᱹᱜᱼᱟ, ᱚᱱᱟᱭ ᱦᱩᱫᱤᱥ ᱮᱫᱟ᱾ ᱟᱪᱪᱷᱟ, ᱟᱪᱪᱷᱟ, ᱞᱟᱹᱭᱫᱟᱹᱧ, ᱛᱷᱤᱨᱚᱜ ᱯᱮ, ᱛᱷᱤᱨᱚᱜ ᱯᱮ᱾ ᱞᱟᱹᱭᱫᱟᱹᱧ᱾ ᱛᱷᱤᱨᱚᱜ ᱯᱮ᱾ ᱛᱷᱤᱨ ᱞᱮᱱ ᱯᱮ, ᱛᱷᱤᱨ ᱞᱮᱱ ᱯᱮ᱾ ᱢᱟᱹᱡᱷᱤ ᱵᱟᱵᱟ ᱡᱟᱦᱟᱱᱟᱜ ᱮ ᱞᱟᱹᱭ ᱞᱟᱹᱜᱤᱫᱚᱜ ᱠᱟᱱᱟ, ᱟᱸᱡᱚᱢ ᱞᱮᱜᱮ ᱵᱚᱱ᱾ ᱢᱟᱹᱡᱷᱤ ᱵᱟᱵᱟ, ᱢᱟ ᱞᱟᱹᱭ ᱢᱮ᱾ ᱫᱤᱱ ᱠᱟᱞᱚᱢ ᱠᱳᱞᱠᱟᱛᱟ ᱨᱮᱱᱟᱜ ᱫᱷᱚᱨᱢᱚᱛᱚᱞᱟ ᱨᱮ ᱟᱵᱚ ᱦᱚᱲ ᱦᱚᱯᱚᱱᱟᱜ ᱜᱮ ᱪᱮᱫ ᱪᱚ ᱢᱤᱫᱴᱟᱝ ᱢᱤᱴᱤᱝ ᱛᱟᱦᱮᱸ ᱠᱟᱱᱟ᱾ ᱤᱧ ᱦᱚᱸᱧ ᱪᱟᱞᱟᱣ ᱞᱮᱱᱟ᱾ ᱚᱸᱰᱮᱧ ᱟᱸᱡᱚᱢ ᱠᱮᱫᱟ ᱥᱩᱨ ᱨᱮᱜᱮ ᱥᱤᱫᱩ ᱠᱟᱹᱱᱦᱩ ᱰᱟᱦᱟᱨ ᱢᱮᱱᱟᱜᱼᱟ᱾ ᱟᱸᱡᱚᱢ ᱠᱟᱛᱮ ᱧᱮᱞ ᱡᱚᱝ ᱜᱮ ᱵᱩᱡᱷᱟᱹᱣ ᱠᱤᱫᱤᱧᱟ᱾ ᱪᱟᱞᱟᱣ ᱮᱱᱟᱹᱧ᱾ ᱢᱚᱱᱮ ᱞᱤᱫᱟᱹᱧ ᱥᱤᱫᱩ ᱠᱟᱹᱱᱦᱩᱣᱟᱜ ᱢᱩᱴᱷᱟᱹᱱᱤᱧ ᱧᱮᱞᱟ᱾ ᱢᱮᱱᱠᱷᱟᱱ ᱪᱟᱞᱟᱣ ᱠᱟᱛᱮᱧ ᱵᱷᱟᱹᱲᱩᱢ ᱵᱷᱟᱜ ᱮᱱᱟ᱾ ᱚᱸᱰᱮ ᱢᱟ ᱪᱮᱫ ᱜᱮ ᱵᱟᱹᱱᱩᱜ ᱟᱵᱚᱣᱟᱜ᱾ ᱢᱟ ᱟᱸᱡᱚᱢ ᱯᱮ, ᱟᱵᱚᱣᱟᱜ ᱫᱚ ᱪᱮᱫ ᱜᱮ ᱵᱟᱹᱱᱩᱜ᱾ ᱨᱟᱹᱜᱤ ᱫᱚ ᱵᱩᱡᱷᱟᱹᱜ ᱵᱟᱠᱷᱟᱱ᱾ ᱢᱟᱥᱮ, ᱢᱟᱥᱮ ᱵᱟᱵᱟ, ᱨᱟᱹᱜᱤ ᱫᱚ ᱵᱷᱟᱹᱜᱤ ᱨᱮᱭᱟᱜ ᱠᱟᱛᱷᱟ ᱠᱟᱱ ᱜᱮᱭᱟ᱾ ᱨᱟᱹᱜᱤ ᱨᱮᱱᱟᱜ ᱠᱟᱛᱷᱟ᱾ ᱦᱟᱯᱮ, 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 ᱛᱷᱤᱨᱚᱜ ᱯᱮ, ᱛᱷᱤᱨᱚᱜ ᱯᱮ, ᱟᱞᱚ ᱯᱮ ᱜᱳᱞᱢᱟᱞᱟ᱾ ᱢᱟᱹᱡᱷᱤ ᱵᱟᱵᱟ, ᱢᱟ ᱞᱟᱹᱭ ᱢᱮ᱾ ᱤᱧᱟᱹᱜ ᱢᱮᱱ ᱫᱚ ᱥᱤᱫᱩ ᱠᱟᱹᱱᱦᱩᱣᱟᱜ ᱢᱩᱴᱷᱟᱹᱱ ᱜᱮᱵᱚᱱ ᱵᱟᱹᱭᱥᱟᱹᱣ ᱞᱮᱠᱷᱟᱱ ᱱᱟᱯᱟᱭᱚᱜᱼᱟ᱾ ᱟᱨ ᱚᱱᱟ ᱫᱚ ᱵᱟᱡᱟᱨ ᱪᱚᱠ ᱛᱟᱞᱟ ᱨᱮᱵᱚᱱ ᱛᱷᱟᱯᱚᱱᱟ᱾ ᱵᱟᱡᱟᱨ ᱪᱚᱠ ᱨᱮᱱᱟᱜ ᱧᱩᱛᱩᱢ ᱫᱚ ᱥᱤᱫᱩ ᱠᱟᱹᱱᱦᱩ ᱢᱳᱲ ᱵᱚᱱ ᱮᱢ ᱞᱮᱠᱷᱟᱱ ᱱᱟᱯᱟᱭᱚᱜᱼᱟ᱾ ᱵᱮᱥ, ᱵᱮᱥ, ᱵᱮᱥ᱾ ᱵᱮᱥ, ᱵᱮᱥ, ᱟᱹᱰᱤ ᱱᱟᱯᱟᱭ, ᱢᱟᱹᱡᱷᱤ ᱵᱟᱵᱟ, ᱟᱹᱰᱤ ᱱᱟᱯᱟᱭ ᱦᱩᱫᱤᱥ ᱮᱢ ᱟᱠᱟᱫᱟ᱾ ᱢᱟᱹᱡᱷᱤ ᱵᱟᱵᱟ, ᱱᱟᱯᱟᱭ ᱟᱹᱰᱤ ᱱᱟᱯᱟᱭ ᱦᱩᱫᱤᱥ ᱮᱢ ᱟᱠᱟᱫᱟ᱾ ᱵᱮᱥ ᱠᱟᱛᱷᱟ᱾ ᱢᱟᱹᱡᱷᱤ ᱵᱟᱵᱟ ᱟᱹᱰᱤ ᱱᱟᱯᱟᱭ ᱦᱩᱫᱤᱥ ᱮᱢ ᱟᱠᱟᱫᱟ᱾ ᱛᱟᱦᱞᱮ ᱠᱷᱟᱱ ᱢᱟᱹᱡᱷᱤ ᱵᱟᱵᱟᱣᱟᱜ ᱠᱟᱛᱷᱟ ᱨᱮᱜᱮ ᱥᱟᱱᱟᱢ ᱠᱚᱵᱚᱱ ᱦᱮᱸ ᱥᱟᱹᱨᱤᱭᱟᱜ ᱠᱟᱱᱟ᱾ ᱦᱳᱭ, ᱦᱳᱭ, ᱮᱠᱟᱞ, ᱮᱠᱟᱞ, ᱮᱠᱟᱞ᱾ ᱦᱳᱭ, ᱢᱟᱹᱡᱷᱤ ᱵᱟᱵᱟ, ᱢᱟᱹᱡᱷᱤ ᱵᱟᱵᱟ᱾ ᱥᱟᱢᱟᱱᱚᱢ ᱫᱟ, ᱜᱟᱶᱛᱟ ᱯᱟᱦᱴᱟ ᱠᱷᱚᱱ ᱡᱟᱦᱟᱸ ᱠᱟᱹᱢᱤ ᱦᱚᱨᱟ ᱵᱚᱱ ᱥᱟᱵ ᱟᱠᱟᱫᱟ, ᱚᱱᱟ ᱫᱚ ᱱᱟᱯᱟᱭ ᱥᱟᱺᱦᱤᱡ ᱛᱮᱜᱮ ᱞᱟᱦᱟᱜ ᱠᱟᱱᱟ᱾ ᱯᱟᱨᱢᱤᱥᱚᱱ ᱦᱚᱸ ᱧᱟᱢ ᱟᱠᱟᱱᱟ᱾ ᱵᱟᱦ, ᱵᱟᱦ, ᱟᱹᱰᱤ ᱱᱟᱯᱟᱭ, ᱟᱹᱰᱤ ᱱᱟᱯᱟᱭ᱾ ᱵᱤᱰᱤᱳ ᱚᱯᱷᱤᱥ ᱨᱮ ᱡᱟᱦᱟᱱᱟᱜ ᱠᱚ ᱞᱟᱹᱭᱮᱫ ᱛᱟᱦᱮᱸ ᱥᱮ ᱪᱮᱛᱟ? ᱞᱟᱹᱭᱮᱫ ᱛᱟᱦᱮᱸ ᱠᱚ, ᱚᱠᱚᱭᱟᱜ ᱢᱩᱴᱷᱟᱹᱱ ᱯᱮ ᱵᱟᱹᱭᱥᱟᱹᱣᱟ? ᱟᱞᱮ ᱦᱚᱸ ᱠᱟᱡᱟᱠ ᱛᱮᱞᱮ ᱵᱩᱡᱷᱟᱹᱣᱟᱫ ᱠᱚᱣᱟ᱾ ᱯᱟᱨᱢᱤᱥᱚᱱ ᱫᱚᱠᱚ ᱮᱢ ᱠᱮᱫᱟ, ᱢᱮᱱᱠᱷᱟᱱ᱾ ᱢᱮᱱᱠᱷᱟᱱ ᱫᱚ ᱪᱮᱫ? ᱯᱤᱰᱟᱵᱞᱤᱭᱩᱰᱤ ᱠᱷᱚᱱ ᱯᱟᱨᱢᱤᱥᱚᱱ ᱵᱟᱝ ᱠᱚ ᱮᱢᱚᱜ ᱠᱟᱱᱟ᱾ ᱞᱟᱹᱭ ᱮᱫᱟ ᱠᱚ, ᱵᱟᱡᱟᱨ ᱪᱚᱠ ᱨᱮᱱᱟᱜ ᱢᱳᱨᱟᱢ ᱨᱟᱥᱛᱟ ᱫᱚᱠᱚ ᱯᱤᱪ ᱞᱟᱹᱜᱤᱫ, ᱤᱱᱟᱹᱛᱮ ᱯᱟᱨᱢᱤᱥᱚᱱ ᱵᱟᱝ ᱠᱚ ᱮᱢ ᱞᱮᱫᱟ᱾ ᱚᱱᱟ ᱢᱟ ᱦᱟᱱᱮ ᱛᱤᱱ ᱥᱮᱨᱢᱟ ᱫᱷᱩᱨᱤᱭᱟᱹ ᱠᱷᱚᱱ ᱠᱚ ᱞᱟᱹᱭ ᱟᱹᱜᱩᱭᱮᱫᱟ, ᱮᱱᱛᱮ ᱨᱮᱦᱚᱸ ᱩᱠᱩᱨ ᱠᱚ ᱯᱤᱪ ᱟᱵᱚᱱ ᱠᱟᱱᱟ᱾ ᱱᱤᱛᱚᱜ ᱡᱚᱠᱷᱚᱱ ᱜᱮ ᱢᱩᱴᱷᱟᱹᱱ ᱛᱷᱟᱯᱚᱱ ᱨᱮᱭᱟᱜ ᱠᱟᱛᱷᱟ ᱨᱟᱠᱟᱵᱚᱜ ᱠᱟᱱᱟ, ᱩᱱ ᱠᱷᱟᱱ ᱜᱮ ᱯᱤᱪ ᱥᱚᱲᱚᱠ ᱨᱮᱭᱟᱜ ᱠᱟᱛᱷᱟ ᱠᱚ ᱨᱟᱠᱟᱵ ᱮᱫᱟ᱾ ᱡᱚᱛᱚ ᱥᱚᱵ᱾ ᱥᱟᱢᱟᱱᱚᱢ ᱫᱟ, ᱱᱚᱝᱠᱟ ᱠᱟᱛᱮ ᱫᱚ ᱯᱟᱨᱢᱤᱥᱚᱱ ᱵᱟᱝ ᱠᱚ ᱮᱢᱟ ᱵᱚᱱᱟ᱾ ᱟᱵᱚᱣᱟᱜ ᱱᱩᱱ ᱢᱟᱨᱟᱝ ᱠᱟᱹᱢᱤ ᱦᱚᱨᱟ ᱥᱟᱹᱨᱤ ᱦᱚᱪᱚ ᱞᱟᱹᱜᱤᱫ ᱛᱮᱫᱚ ᱦᱩᱞᱥᱟᱹᱭ ᱦᱩᱭᱩᱜ ᱛᱟᱵᱚᱱᱟ᱾ ᱦᱳᱭ ᱭᱟ ᱨᱮᱝᱴᱟ, ᱚᱱᱟᱜᱤᱧ ᱵᱷᱟᱹᱵᱤᱛ ᱮᱫᱟ᱾ ᱟᱪᱪᱷᱟ, ᱟᱢ ᱫᱚ ᱢᱟᱹᱡᱷᱤ ᱵᱟᱵᱟ ᱢᱮᱛᱟᱭ ᱢᱮ, ᱜᱟᱯᱟ ᱥᱤᱸᱜᱟᱹᱲ ᱥᱮᱫ ᱟᱛᱳ ᱦᱚᱲ ᱡᱟᱣᱨᱟ ᱦᱩᱭᱩᱜ ᱛᱟᱵᱚᱱᱟ᱾ ᱦᱳᱭ᱾ ᱟᱨ ᱜᱟᱯᱟ ᱵᱟᱹᱥᱭᱟᱹᱢ ᱫᱚ ᱢᱟᱹᱡᱷᱤ ᱵᱟᱵᱟ ᱥᱟᱶᱛᱮ ᱠᱟᱛᱮ ᱯᱤᱰᱚᱵᱞᱤᱭᱩᱰᱤ ᱚᱯᱷᱤᱥᱤᱧ ᱪᱟᱞᱟᱜᱼᱟ᱾ ᱚᱯᱷᱤᱥᱟᱨ ᱠᱚ ᱥᱟᱞᱟᱜ ᱜᱟᱞᱢᱟᱨᱟᱣ ᱛᱟᱭᱱᱚᱢ ᱜᱮ ᱠᱟᱹᱢᱤ ᱦᱚᱨᱟ ᱫᱚᱵᱚᱱ ᱥᱟᱵᱟ᱾ ᱵᱟᱝ ᱠᱚ ᱵᱟᱛᱟᱣ ᱠᱷᱟᱱ? ᱵᱟᱝ ᱠᱚ ᱵᱟᱛᱟᱣ ᱠᱷᱟᱱ, ᱫᱟᱨᱟᱠᱟᱱ ᱥᱟᱹᱜᱩᱱ ᱢᱟᱦᱟ ᱦᱤᱞᱳᱜ ᱥᱮᱛᱟᱜ ᱠᱷᱚᱱ ᱵᱟᱡᱟᱨ ᱨᱮᱱᱟᱜ ᱰᱟᱦᱟᱨ ᱵᱚᱱ ᱜᱷᱮᱨᱟᱣᱟ᱾ ᱧᱮᱞᱟᱵᱚᱱ ᱪᱮᱫ ᱞᱮᱠᱟ ᱠᱟᱛᱮ ᱯᱟᱨᱢᱤᱥᱚᱱ ᱵᱟᱝ ᱠᱚ ᱮᱢᱚᱜᱼᱟ᱾ ᱟᱪᱪᱷᱟ, ᱚᱱᱟ ᱫᱚ ᱯᱚᱨᱮ ᱨᱮᱱᱟᱜ ᱠᱟᱛᱷᱟ᱾ ᱜᱟᱯᱟ ᱥᱤᱸᱜᱟᱹᱲ ᱠᱚᱛᱮ ᱢᱟᱹᱡᱷᱤ ᱵᱟᱵᱟ ᱛᱟᱹᱞᱤᱧ ᱫᱚᱞᱤᱧ ᱨᱩᱣᱟᱹᱲᱟ᱾ ᱫᱩᱯᱩᱲᱩᱵ ᱨᱮ ᱥᱟᱱᱟᱢ ᱠᱚᱠᱚ ᱥᱮᱴᱮᱨ ᱛᱟᱦᱮᱱ ᱢᱟ, ᱦᱳᱭ ᱥᱮ? ᱛᱷᱤᱨᱚᱜ ᱯᱮ, ᱛᱷᱤᱨᱚᱜ ᱯᱮ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱫᱩᱯᱲᱩᱵ ᱨᱮ ᱥᱟᱱᱟᱢ ᱟᱛᱳ ᱦᱚᱲ ᱜᱮᱯᱮ ᱥᱮᱴᱮᱨ ᱟᱠᱟᱱᱟ᱾ ᱢᱟᱹᱡᱷᱤ ᱵᱟᱵᱟ ᱟᱨ ᱥᱟᱢᱟᱱᱚᱢ ᱛᱟᱹᱠᱤᱱ ᱫᱚ ᱯᱤᱰᱟᱵᱞᱤᱭᱩᱰᱤ ᱚᱯᱷᱤᱥ ᱨᱮ ᱨᱚᱯᱚᱲᱚᱜ ᱠᱤᱱ ᱪᱟᱞᱟᱣ ᱟᱠᱟᱱᱟ᱾ ᱱᱤᱛ ᱜᱮᱠᱤᱱ ᱨᱩᱣᱟᱹᱲᱟ᱾ ᱟᱨ ᱪᱮᱫ ᱠᱷᱚᱵᱚᱨ ᱠᱤᱱ ᱟᱹᱜᱩᱭᱮᱫᱟ, ᱚᱱᱟ ᱦᱤᱥᱟᱹᱵ ᱛᱮ ᱠᱟᱹᱢᱤ ᱦᱚᱨᱟ ᱵᱚᱱ ᱦᱟᱛᱟᱣᱟ᱾ ᱟᱫᱚ ᱩᱱᱠᱤᱱ ᱵᱟᱝ ᱨᱩᱣᱟᱹᱲ ᱦᱟᱹᱵᱤᱡ ᱫᱚ ᱪᱮᱫ ᱱᱚᱝᱠᱟ ᱜᱮᱵᱚᱱ ᱫᱩᱲᱩᱵ ᱠᱚᱜᱼᱟ? ᱵᱟᱝ, ᱵᱟᱝ, ᱥᱞᱳᱜᱟᱱ ᱠᱚᱵᱚᱱ ᱯᱨᱮᱠᱴᱤᱥ ᱦᱟᱛᱟᱲ ᱞᱮᱜᱮ᱾ ᱥᱟᱜᱮᱱ, ᱥᱞᱳᱜᱟᱱ ᱛᱮᱭᱟᱨᱤᱧ ᱢᱮᱛᱟᱜ ᱢᱮ ᱛᱟᱦᱮᱸ, ᱛᱮᱭᱟᱨ ᱟᱠᱟᱫᱟᱢ? ᱦᱳᱭ, ᱚᱞ ᱟᱠᱟᱫᱟᱹᱧ᱾ ᱢᱟᱥᱮ ᱞᱟᱹᱭ ᱢᱮ᱾ ᱟᱫᱚ ᱵᱟᱵᱚᱱ ᱵᱟᱛᱟᱣ ᱜᱮᱭᱟ, ᱢᱩᱴᱷᱟᱹᱱ ᱫᱚᱵᱚᱱ ᱛᱷᱟᱯᱚᱱ ᱜᱮᱭᱟ᱾ ᱤᱧ ᱦᱚᱧ ᱚᱞ ᱟᱠᱟᱫᱟ᱾ ᱞᱟᱹᱭᱟᱹᱧ, ᱟᱞᱮᱭᱟᱜ ᱫᱟᱹᱵᱤ ᱵᱟᱛᱟᱣ ᱦᱩᱭᱩᱜ, ᱵᱟᱝᱠᱷᱟᱱ ᱫᱚ ᱞᱟᱹᱲᱦᱟᱹᱭ ᱦᱩᱭᱩᱜ᱾ ᱤᱧᱟᱹᱜ ᱦᱩᱫᱤᱥ ᱛᱮᱫᱚ ᱥᱤᱫᱩ ᱠᱟᱹᱱᱩ ᱡᱤᱛᱠᱟᱹᱨ ᱵᱚᱱ ᱞᱟᱹᱭ ᱞᱮᱠᱷᱟᱱ ᱵᱷᱟᱜᱮᱜᱼᱟ᱾ ᱴᱷᱤᱠ ᱜᱮᱭᱟ, ᱢᱟ ᱵᱚᱱ ᱯᱨᱮᱠᱴᱤᱥ ᱞᱮᱜᱮ᱾ ᱥᱟᱜᱮᱱ ᱟᱨ ᱴᱩᱵᱚᱞ, ᱟᱹᱵᱤᱱᱟᱜ ᱥᱞᱳᱜᱟᱱ ᱨᱮᱭᱟᱜ ᱯᱳᱭᱞᱳ ᱠᱷᱚᱛ ᱫᱚ ᱟᱹᱵᱤᱱ ᱜᱮ ᱞᱟᱹᱭ ᱵᱤᱱ, ᱢᱩᱪᱟᱹᱫ ᱠᱷᱚᱛ ᱫᱚ ᱡᱷᱚᱛᱚ ᱠᱚᱛᱮ ᱵᱚᱱ ᱞᱟᱹᱭᱟ᱾ ᱴᱷᱤᱠ ᱜᱮᱭᱟ ᱛᱚ? ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱫᱚ ᱵᱟᱵᱚᱱ ᱵᱟᱛᱟᱣ ᱜᱮᱭᱟ᱾ ᱢᱩᱴᱷᱟᱹᱱ ᱫᱚᱵᱚᱱ ᱛᱷᱟᱯᱚᱱ ᱜᱮᱭᱟ᱾ ᱟᱫᱚ ᱵᱟᱵᱚᱱ ᱵᱟᱛᱟᱣ ᱜᱮᱭᱟ᱾ ᱢᱩᱴᱷᱟᱹᱱ ᱫᱚᱵᱚᱱ ᱛᱷᱟᱯᱚᱱ ᱜᱮᱭᱟ᱾ ᱟᱞᱮᱭᱟᱜ ᱫᱟᱹᱵᱤ ᱵᱟᱛᱟᱣ ᱦᱩᱭᱩᱜ᱾ ᱵᱟᱝᱠᱷᱟᱱ ᱫᱚ ᱞᱟᱹᱲᱦᱟᱹᱭ ᱦᱩᱭᱩᱜ᱾ ᱟᱞᱮᱭᱟᱜ ᱫᱟᱹᱵᱤ ᱵᱟᱛᱟᱣ ᱦᱩᱭᱩᱜ᱾ ᱵᱟᱝᱠᱷᱟᱱ ᱫᱚ ᱞᱟᱹᱲᱦᱟᱹᱭ ᱦᱩᱭᱩᱜ᱾ ᱥᱤᱫᱩ ᱠᱟᱹᱱᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱷᱤᱨᱚᱜ ᱯᱮ, ᱛᱷᱤᱨᱚᱜ ᱯᱮ᱾ ᱩᱱᱠᱤᱱ ᱛᱷᱚ, ᱢᱟᱹᱡᱷᱤ ᱵᱟᱵᱟ ᱟᱨ ᱥᱟᱢᱟᱱᱚᱢ ᱛᱟᱹᱠᱤᱱ ᱠᱤᱱ ᱦᱤᱡᱩᱜ ᱠᱟᱱᱟ᱾ ᱩᱱᱠᱤᱱᱟᱜ ᱠᱟᱛᱷᱟ ᱵᱚᱱ ᱟᱸᱡᱚᱢ ᱞᱮᱜᱮ᱾ ᱫᱮᱞᱟ ᱢᱟᱹᱡᱷᱤ ᱵᱟᱵᱟ, ᱥᱟᱢᱟᱱᱚᱢ ᱫᱟ, ᱪᱮᱫ ᱠᱚ ᱜᱟᱞᱢᱟᱨᱟᱣ ᱦᱩᱭᱱᱟ, ᱢᱟ ᱞᱟᱹᱭ ᱢᱮ᱾ ᱢᱟᱹᱡᱷᱤ ᱵᱟᱵᱟ, ᱢᱟ ᱞᱟᱹᱭ ᱛᱟᱵᱚᱱ ᱢᱮ᱾ ᱥᱚᱨᱠᱟᱨᱤ ᱚᱨᱰᱟᱨ ᱦᱮᱡ ᱟᱠᱟᱱᱟ, ᱵᱟᱡᱟᱨ ᱪᱚᱠ ᱨᱮᱱᱟᱜ ᱢᱳᱨᱟᱢ ᱨᱟᱥᱛᱟ ᱫᱚ ᱞᱚᱜᱚᱱ ᱜᱮ ᱯᱤᱪ ᱦᱩᱭᱩᱜᱼᱟ, ᱵᱟᱝᱠᱷᱟᱱ ᱠᱟᱹᱣᱰᱤ ᱨᱩᱣᱟᱹᱲᱚᱜᱼᱟ᱾ ᱠᱟᱹᱣᱰᱤ ᱨᱩᱣᱟᱹᱲ ᱞᱮᱱᱠᱷᱟᱱ ᱟᱨᱦᱚᱸ ᱛᱤᱥ ᱡᱮ ᱥᱮᱝᱥᱮᱱᱚᱜᱼᱟ, ᱞᱟᱹᱭ ᱵᱟᱝ ᱜᱟᱱᱚᱜ ᱠᱟᱱᱟ᱾ ᱤᱱᱟᱹᱛᱮ ᱚᱯᱷᱤᱥᱟᱨ ᱠᱚᱠᱚ ᱞᱟᱹᱭ ᱠᱮᱫᱟ, ᱵᱟᱡᱟᱨ ᱪᱚᱠ ᱨᱮ ᱢᱩᱴᱷᱟᱹᱱ ᱵᱟᱹᱭᱥᱟᱹᱣ ᱯᱮ, ᱟᱯᱚᱛᱛᱤ ᱵᱟᱹᱱᱩᱜᱼᱟ, ᱢᱮᱱᱠᱷᱟᱱ ᱢᱟᱲᱟᱝ ᱛᱮ ᱯᱤᱪ ᱥᱚᱲᱚᱠ ᱵᱮᱱᱟᱣ ᱞᱮᱱ ᱜᱮ, ᱚᱱᱟ ᱛᱟᱭᱚᱢ᱾ ᱢᱟᱲᱟᱝ ᱨᱮᱜᱮ ᱢᱩᱴᱷᱟᱹᱱ ᱯᱮ ᱛᱷᱟᱯᱚᱱ ᱞᱮᱠᱷᱟᱱ ᱯᱤᱪ ᱥᱚᱲᱚᱠ ᱵᱮᱱᱟᱣ ᱠᱷᱟᱹᱛᱤᱨ ᱢᱩᱴᱷᱟᱹᱱ ᱥᱚᱨᱟᱣ ᱦᱩᱭᱩᱜᱼᱟ, ᱚᱱᱟ ᱦᱚᱸ ᱟᱱᱟᱴ ᱠᱟᱱᱟ᱾ ᱤᱱᱟᱹᱛᱮ ᱜᱚᱴᱟ ᱦᱩᱭᱱᱟ ᱡᱮ ᱯᱤᱪ ᱥᱚᱲᱚᱠ ᱜᱮ ᱯᱳᱭᱞᱳ ᱦᱩᱭ ᱦᱚᱪᱚᱣᱟᱱ, ᱡᱟᱛᱮ ᱥᱟᱱᱟᱢ ᱠᱚᱣᱟᱜ ᱵᱷᱟᱹᱞᱟᱹᱭ ᱦᱩᱭᱩᱜ᱾ ᱥᱟᱱᱟᱢ ᱠᱚᱣᱟᱜ ᱵᱷᱟᱹᱞᱟᱹᱭ ᱜᱮᱛᱚ ᱟᱯᱱᱟᱨᱟᱜ ᱦᱚᱸ ᱵᱷᱟᱹᱞᱟᱹᱭ᱾ ᱚᱱᱟ ᱛᱟᱭᱚᱢ ᱢᱩᱴᱷᱟᱹᱱ ᱫᱚᱵᱚᱱ ᱛᱷᱟᱯᱚᱱᱟ, ᱴᱷᱤᱠ ᱥᱮ ᱵᱟᱝ? ᱴᱷᱤᱠ ᱜᱮᱭᱟ, ᱴᱷᱤᱠ ᱜᱮᱭᱟ ᱢᱟᱹᱡᱷᱤ ᱵᱟᱵᱟ, ᱴᱷᱤᱠ, ᱛᱟᱭ ᱜᱮ ᱦᱩᱭ ᱦᱚᱪᱚ, ᱴᱷᱤᱠ᱾ ᱴᱷᱤᱠ ᱜᱮᱭᱟ ᱛᱚᱵᱮ, ᱛᱚᱵᱮ ᱱᱤᱭᱟᱹ ᱜᱮ ᱠᱷᱟᱹᱴᱤ ᱠᱟᱛᱷᱟ ᱫᱚ, ᱢᱩᱴᱷᱟᱹᱱ ᱫᱚᱵᱚᱱ ᱛᱷᱟᱯᱚᱱ ᱜᱮᱭᱟ᱾ ᱦᱮᱸ, ᱢᱩᱴᱷᱟᱹᱱ ᱫᱚᱵᱚᱱ ᱛᱷᱟᱯᱚᱱ ᱜᱮᱭᱟ, ᱢᱩᱴᱷᱟᱹᱱ ᱵᱚᱱ ᱛᱷᱟᱯᱚᱱ ᱜᱮᱭᱟ᱾ ᱢᱩᱴᱷᱟᱹᱱ, ᱱᱚᱣᱟ ᱜᱟᱭᱟᱱ ᱯᱮ ᱟᱸᱡᱚᱢ ᱠᱮᱫᱟ᱾ ᱱᱚᱣᱟ ᱨᱮᱠᱚ ᱥᱮᱞᱮᱫ ᱟᱠᱟᱱᱟ ᱯᱚᱫᱚᱢ, ᱜᱚᱣᱩᱨ ᱪᱚᱱᱫᱨᱚ ᱢᱩᱨᱢᱩ, ᱢᱟᱛᱤ ᱥᱩᱢᱤᱛᱨᱟ ᱢᱟᱱᱰᱤ, ᱵᱤᱴᱤ ᱚᱨᱪᱚᱱᱟ ᱥᱚᱨᱮᱱ, ᱨᱮᱱᱴᱟ ᱜᱚᱱᱮᱥ ᱢᱟᱨᱟᱱᱰᱤ, ᱥᱟᱜᱮᱱ ᱥᱩᱠᱞᱟᱞ ᱦᱟᱸᱥᱫᱟ, ᱵᱩᱫᱤᱭᱟᱹ ᱫᱤᱱᱚᱵᱚᱱᱫᱷᱩ ᱥᱚᱨᱮᱱ, ᱴᱩᱵᱩᱞ ᱥᱩᱨᱮᱱᱫᱨᱚᱱᱟᱛᱷ ᱦᱮᱢᱵᱨᱚᱢ, ᱦᱤᱸᱫᱤ ᱢᱟᱱᱚᱥᱤ ᱦᱟᱸᱥᱫᱟ, ᱥᱟᱫᱚᱨᱤ ᱥᱩᱱᱫᱚᱨᱤ ᱦᱟᱸᱥᱫᱟ, ᱠᱷᱟᱸᱫᱤ ᱥᱩᱱᱫᱚᱨᱤ ᱥᱚᱨᱮᱱ, ᱥᱟᱢᱟᱱᱚᱢ ᱚᱱᱚᱞ ᱦᱮᱢᱵᱨᱚᱢ, ᱢᱟᱹᱡᱷᱤ ᱨᱟᱢᱮᱥᱣᱚᱨ ᱦᱟᱸᱥᱫᱟ᱾ ᱚᱞ ᱟᱨ ᱜᱟᱵᱟᱱ ᱟᱹᱨᱩ ᱥᱤᱛᱟᱨᱟᱢ ᱵᱟᱥᱠᱮ᱾ ᱜᱚᱲᱚ ᱨᱮ ᱯᱨᱚᱫᱤᱯ ᱥᱚᱨᱮᱱ ᱟᱨ ᱡᱤᱸᱫᱽᱞᱟᱹᱭ ᱨᱟᱯᱟᱡᱽ ᱠᱤᱥᱠᱩ᱾ ᱥᱟᱯᱲᱟᱣ ᱜᱚᱲᱚ ᱵᱤᱱᱚᱭ ᱢᱩᱨᱢᱩ᱾ ᱢᱩᱴᱷᱟᱹᱱ ᱜᱟᱭᱟᱱ ᱫᱚᱭ ᱥᱟᱯᱲᱟᱣ ᱟᱠᱟᱫᱟ ᱯᱚᱨᱤᱢᱚᱞ ᱦᱮᱢᱵᱨᱚᱢ᱾